ᱵᱤᱞᱤ ᱠᱟᱯᱮ ᱡᱩᱞᱩᱜᱼᱟ, ᱢᱟᱱᱟ ᱴᱷᱚᱱᱚᱠ ᱧᱟᱢᱟᱯᱮ᱾ ᱞᱟᱸᱜᱟ ᱦᱟᱨᱚᱱ ᱥᱟᱦᱟ ᱠᱟᱛᱮ ᱡᱤᱥᱩ ᱴᱷᱮᱱ ᱟᱹᱜᱩ ᱠᱚᱯᱮ᱾ ᱛᱤᱱᱟᱹᱜ ᱦᱚᱲ ᱯᱮ ᱟᱸᱡᱚᱢ ᱟᱠᱟᱫᱟ ᱠᱟᱭᱨᱟᱵᱟᱱᱤ ᱢᱤᱥᱚᱱ? ᱟᱸᱡᱚᱢ ᱟᱠᱟᱫᱟ ᱯᱮ? ᱦᱮᱸ, ᱢᱤᱫ ᱵᱟᱨ ᱦᱚᱲ ᱫᱚ ᱪᱟᱞᱟᱣ ᱦᱚᱸᱯᱮ ᱪᱟᱞᱟᱣ ᱵᱟᱲᱟ ᱟᱠᱟᱱᱟ᱾ ᱤᱧ ᱫᱚ ᱠᱟᱭᱨᱟᱵᱟᱱᱤ ᱢᱤᱥᱚᱱ ᱮᱨᱤᱭᱟ ᱨᱮᱱ ᱦᱚᱲ ᱠᱟᱹᱱᱟᱹᱧ᱾ ᱡᱟᱱᱟᱢ ᱫᱚ ᱦᱩᱭ ᱞᱮᱱ ᱛᱤᱧᱟᱹ ᱢᱤᱫᱴᱮᱡ ᱵᱤᱫᱤᱱ ᱜᱷᱟᱨᱚᱸᱡᱽ ᱨᱮ᱾ ᱠᱟᱹᱴᱤᱡ ᱨᱮ ᱤᱧ ᱫᱚ ᱡᱤᱥᱩ ᱢᱟᱹᱥᱤ ᱵᱟᱵᱚᱫ ᱫᱚ ᱪᱮᱫ ᱦᱚᱸ ᱵᱟᱹᱧ ᱵᱟᱰᱟᱭ ᱠᱟᱱ ᱛᱟᱦᱮᱸᱫ᱾ ᱮᱠᱮᱱ ᱱᱤᱱᱟᱹᱜ ᱤᱧ ᱵᱟᱰᱟᱭ ᱠᱟᱱ ᱛᱟᱦᱮᱸ ᱠᱟᱱᱟ, ᱟᱞᱮ ᱟᱛᱳ ᱯᱷᱮᱰ ᱨᱮ ᱛᱷᱚᱲᱟ ᱤᱥᱟᱹᱭ ᱦᱚᱲ ᱢᱮᱱᱟᱜ ᱠᱚᱣᱟ᱾ ᱤᱥᱟᱹᱭ ᱦᱚᱲ ᱢᱮᱱᱟᱜ ᱠᱚᱣᱟ, ᱚᱠᱚᱭ ᱠᱚ ᱫᱮᱣᱟ ᱥᱮᱣᱟᱣᱟᱭᱟ, ᱚᱠᱚᱭ ᱵᱚᱸᱜᱟ ᱢᱮᱱᱟᱭ ᱛᱟᱠᱚᱣᱟ ᱥᱮ ᱪᱤᱞᱤ ᱢᱮᱱᱟᱭ ᱛᱟᱠᱚᱣᱟ, ᱪᱮᱫ ᱜᱮ ᱵᱟᱹᱧ ᱵᱟᱰᱟᱭ ᱠᱟᱱ ᱛᱟᱦᱮᱸ ᱠᱟᱱᱟ᱾ ᱟᱨ ᱮᱠᱫᱚᱢ ᱟᱛᱳ ᱰᱤᱦᱟᱹᱛ ᱨᱮᱧ ᱦᱟᱨᱟᱣ ᱟᱠᱟᱱᱟ᱾ ᱮᱠᱮᱱ ᱢᱤᱫᱴᱮᱱ ᱜᱮ ᱵᱷᱟᱥᱟ ᱫᱚᱧ ᱵᱟᱰᱟᱭ ᱠᱟᱱ ᱛᱟᱦᱮᱸ ᱠᱟᱱᱟ, ᱥᱟᱱᱛᱟᱞᱤ᱾ ᱴᱷᱤᱠ ᱜᱮᱭᱟ, ᱮᱠᱮᱱ ᱥᱟᱱᱛᱟᱞᱤ ᱵᱷᱟᱥᱟ᱾ ᱟᱫᱚ ᱦᱤᱱᱫᱤ ᱢᱤᱰᱤᱭᱟᱢ ᱛᱮᱞᱮ ᱯᱟᱲᱦᱟᱜ ᱠᱟᱱ ᱛᱟᱦᱮᱸᱫ ᱤᱭᱟᱹᱛᱮ ᱛᱷᱚᱲᱟ ᱵᱚᱦᱩᱛ ᱦᱤᱱᱫᱤ ᱨᱚᱨᱚᱲ ᱪᱮᱪᱮᱫ ᱞᱮ ᱮᱦᱚᱵ ᱮᱱᱟ᱾ ᱛᱤᱨᱮ 9 ᱟᱨ 10 ᱠᱞᱟᱥ ᱦᱟᱭ ᱥᱠᱩᱞ ᱞᱟᱹᱜᱤᱫ ᱤᱧ ᱛᱮᱭᱟᱨ ᱮᱱᱟ, ᱛᱚᱵᱮ ᱤᱧ ᱵᱟᱵᱟ ᱫᱚ ᱟᱹᱰᱤ ᱠᱩᱨᱩᱢᱩᱴᱩ ᱚᱞᱚᱜ ᱯᱟᱲᱦᱟᱜ ᱥᱮᱫ ᱡᱮᱢᱚᱱ ᱟᱞᱮ ᱞᱮ ᱞᱟᱦᱟᱜ, ᱚᱱᱟ ᱞᱟᱹᱜᱤᱫ ᱟᱹᱰᱤ ᱠᱩᱨᱩᱢᱩᱴᱩ, ᱟᱹᱰᱤ ᱥᱟᱥᱚᱱ ᱨᱮᱭ ᱫᱚᱦᱚ ᱠᱮᱫ ᱞᱮᱭᱟ᱾ ᱠᱟᱹᱴᱤᱡ ᱠᱷᱚᱱ ᱜᱮ ᱚᱞᱚᱜ ᱯᱟᱲᱦᱟᱜ ᱥᱮᱫ ᱪᱮᱫ ᱞᱮᱠᱟ ᱛᱮᱞᱮ ᱞᱟᱦᱟ ᱪᱟᱞᱟᱜ, ᱚᱱᱟ ᱞᱟᱹᱜᱤᱫ ᱛᱮ ᱟᱹᱰᱤ ᱛᱮᱫ ᱟᱹᱰᱤ ᱟᱸᱴᱮ ᱠᱩᱨᱩᱢᱩᱴᱩ ᱠᱮᱫᱟ᱾ ᱟᱨ ᱛᱟᱠ ᱛᱟᱠ ᱨᱮ ᱱᱚᱝᱠᱟᱧ ᱢᱮᱱᱟ, ᱱᱩᱱᱟᱹᱜ ᱥᱟᱥᱚᱱ ᱨᱮ ᱩᱱᱤ ᱫᱚᱦᱚ ᱠᱮᱫ ᱞᱮᱭᱟ, ᱩᱱ ᱡᱚᱠᱷᱮᱡ ᱤᱧ ᱵᱟᱵᱟ ᱫᱚ ᱟᱹᱰᱤ ᱟᱸᱴ ᱞᱮ ᱵᱚᱛᱚᱨᱟᱭ ᱠᱟᱱ ᱛᱟᱦᱮᱸ ᱠᱟᱱᱟ᱾ ᱮᱱᱛᱮ ᱩᱱᱤ ᱫᱚ ᱥᱟᱥᱚᱱ ᱨᱮ ᱫᱚᱦᱚ ᱟᱠᱟᱫ ᱞᱮ ᱛᱟᱦᱮᱸ ᱠᱟᱱᱟ᱾ ᱟᱨ ᱤᱧ ᱛᱟᱠ ᱛᱟᱠ ᱨᱮ ᱦᱚᱲᱤᱧ ᱢᱮᱛᱟ ᱠᱚᱣᱟ, ᱚᱱᱟ ᱡᱚᱠᱷᱮᱡ ᱦᱚᱛᱮᱡ ᱛᱟᱹᱨᱩᱵ ᱟᱨ ᱤᱧ ᱵᱟᱵᱟ ᱡᱩᱫᱤ ᱥᱟᱢᱱᱮ ᱨᱮᱠᱚ ᱛᱤᱸᱜᱩ ᱠᱟᱹᱠᱤᱱ ᱟᱨ ᱠᱚ ᱢᱤᱛᱟᱹᱧ, "ᱪᱟᱞᱟᱣ ᱠᱟᱛᱮ ᱢᱤᱫᱴᱮᱱ ᱦᱟᱹᱲᱩᱵᱮᱢ", ᱚᱠᱚᱭᱤᱧ ᱦᱟᱹᱲᱩᱵᱮᱭᱟ? ᱛᱟᱹᱨᱩᱵ ᱤᱧ ᱦᱟᱹᱲᱩᱵᱮᱭᱟ, ᱤᱧ ᱵᱟᱵᱟ ᱫᱚ ᱵᱟᱹᱧ ᱦᱟᱹᱲᱩᱵᱮᱭᱟ᱾ ᱦᱮᱸ, ᱚᱱᱠᱟᱱ ᱢᱤᱫᱴᱮᱡ ᱣᱮᱞ ᱰᱤᱥᱤᱯᱞᱤᱱ ᱡᱟᱭᱜᱟ ᱨᱮᱧ ᱦᱟᱨᱟᱭᱮᱱᱟ᱾ ᱛᱚᱵᱮ ᱛᱤᱨᱮ ᱠᱟᱭᱨᱟᱵᱟᱱᱤ ᱢᱤᱥᱚᱱᱮ ᱤᱫᱤ ᱦᱚᱴᱚ ᱠᱟᱹᱫᱤᱧᱟ ᱚᱸᱰᱮ ᱦᱳᱥᱴᱮᱞ ᱨᱮ, ᱚᱸᱰᱮ ᱦᱳᱥᱴᱮᱞ ᱠᱷᱚᱱ ᱯᱟᱲᱦᱟᱜ ᱞᱟᱹᱜᱤᱫ, ᱮᱱᱛᱮ ᱟᱞᱮ ᱫᱚ ᱠᱟᱭᱨᱟᱵᱟᱱᱤ ᱢᱤᱥᱚᱱ ᱠᱷᱚᱱ ᱫᱚ ᱢᱚᱴᱟᱢᱩᱴᱤ 12 ᱠᱤᱞᱳᱢᱤᱴᱟᱨ ᱜᱟᱱ ᱯᱩᱨᱩᱵ ᱨᱮ ᱟᱞᱮᱭᱟᱜ ᱟᱛᱳ ᱫᱚ, ᱮᱠᱫᱚᱢ ᱵᱩᱨᱩ ᱠᱚᱪᱟ ᱨᱮ᱾ ᱦᱮᱸ, ᱟᱯᱮ ᱥᱮᱫ ᱫᱚ ᱵᱩᱨᱩ ᱫᱤᱥᱚᱢ ᱫᱚ ᱵᱟᱹᱱᱩᱜᱼᱟ, ᱵᱟᱹᱧ ᱧᱮᱞ ᱮᱫᱟ, ᱢᱮᱱᱠᱷᱟᱱ ᱟᱞᱮ ᱥᱮᱫ ᱫᱚ ᱠᱟᱹᱴᱤᱡ ᱢᱟᱹᱴᱤᱡ ᱵᱩᱨᱩ ᱠᱚ ᱢᱮᱱᱟᱜᱼᱟ, ᱟᱹᱰᱤ ᱢᱚᱡᱽ ᱵᱩᱨᱩ ᱫᱤᱥᱚᱢ᱾ ᱚᱱᱟ ᱠᱚᱪᱟ ᱠᱷᱚᱡ ᱛᱤᱨᱮ ᱤᱫᱤ ᱦᱚᱴᱚ ᱠᱟᱹᱫᱤᱧᱟ, ᱟᱹᱰᱤᱧ ᱨᱟᱹᱥᱠᱟᱹᱭᱮᱱᱟ᱾ ᱱᱚᱣᱟᱧ ᱨᱟᱹᱥᱠᱟᱹᱭᱮᱱᱟ ᱡᱮ ᱤᱧ ᱵᱟᱵᱟ ᱠᱷᱚᱡ ᱫᱚ ᱱᱤᱛᱚᱜ ᱫᱚ ᱯᱤᱪᱷᱟ ᱪᱷᱟᱰᱟᱣ ᱠᱤᱫᱟᱹᱧ᱾ ᱟᱨ ᱛᱚᱵᱮᱧ ᱪᱟᱞᱟᱣᱱᱟ ᱠᱟᱭᱨᱟᱵᱟᱱᱤ ᱦᱳᱥᱴᱮᱞ ᱨᱮ᱾ ᱠᱟᱭᱨᱟᱵᱟᱱᱤ ᱦᱳᱥᱴᱮᱞ ᱨᱮᱜᱮ ᱯᱟᱹᱦᱤᱞ ᱫᱷᱟᱣ ᱜᱤᱨᱡᱟᱹ ᱚᱲᱟᱜ ᱨᱮᱧ ᱵᱚᱞᱚ ᱞᱮᱜᱟᱭᱮᱱᱟ᱾ ᱮᱱᱛᱮ ᱦᱳᱥᱴᱮᱞ ᱨᱮᱱ ᱜᱤᱫᱽᱨᱟᱹ, ᱡᱚᱛᱚ ᱜᱤᱫᱽᱨᱟᱹ ᱜᱤᱨᱡᱟᱹ ᱪᱟᱞᱟᱜ ᱦᱩᱭᱩᱜᱼᱟ᱾ ᱯᱟᱹᱦᱤᱞ ᱥᱟᱱᱰᱮ ᱮᱠᱫᱚᱢ ᱠᱚ ᱤᱫᱤ ᱠᱮᱫ ᱞᱮᱭᱟ, ᱞᱟᱭᱤᱱ ᱠᱟᱛᱮ ᱞᱮ ᱪᱟᱞᱟᱣᱱᱟ, ᱠᱟᱭᱨᱟᱵᱟᱱᱤ ᱜᱤᱨᱡᱟᱹ ᱚᱲᱟᱜ ᱨᱮᱞᱮ ᱵᱚᱞᱚᱭᱮᱱᱟ᱾ ᱛᱤᱥ ᱦᱚᱸ ᱚᱱᱟ ᱠᱷᱚᱡ ᱞᱟᱦᱟ ᱫᱚ ᱚᱦᱚᱧ ᱢᱮᱱ ᱠᱮᱭᱟ ᱯᱟᱥᱮᱡ ᱫᱚᱞᱟᱱ ᱚᱲᱟᱜ ᱨᱮᱫᱚ ᱵᱟᱹᱧ ᱵᱚᱞᱚ ᱵᱟᱲᱟ ᱟᱠᱟᱱ ᱛᱟᱦᱮᱸ ᱠᱟᱱᱟ᱾ ᱠᱟᱭᱨᱟᱵᱟᱱᱤ ᱜᱤᱨᱡᱟᱹ ᱚᱲᱟᱜ ᱡᱟᱦᱟᱸᱭ ᱯᱮ ᱧᱮᱞ ᱟᱠᱟᱫ ᱠᱷᱟᱡ, ᱮᱠᱫᱚᱢ ᱟᱹᱰᱤ ᱟᱹᱰᱤ ᱞᱟᱹᱴᱩ ᱫᱚᱞᱟᱱ, ᱦᱮᱸ᱾ ᱵᱚᱞᱚᱭᱮᱱᱟᱹᱧ, ᱮᱠᱫᱚᱢ ᱵᱚᱞᱚ ᱠᱟᱛᱮ ᱥᱟᱢᱱᱮ ᱨᱮ ᱠᱨᱩᱥ ᱧᱮᱞ ᱮᱱᱟ᱾ ᱟᱨ ᱪᱮᱫᱟᱜ ᱪᱚ ᱚᱱᱟ ᱠᱨᱩᱥ ᱫᱚ ᱟᱹᱰᱤ ᱟᱸᱴᱤᱧ ᱠᱩᱥᱤᱭᱟᱫᱟ᱾ ᱚᱦᱚᱧ ᱢᱮᱱ ᱠᱮᱭᱟ ᱪᱮᱫᱟᱜ ᱪᱚ, ᱵᱟᱝ ᱫᱚ ᱢᱚᱡᱽ ᱜᱮᱠᱚ ᱥᱟᱡᱟᱣ ᱟᱠᱟᱫ ᱛᱟᱦᱮᱸᱫ ᱛᱮ, ᱵᱟᱝ ᱫᱚ ᱪᱮᱫ ᱛᱮ, ᱚᱱᱟ ᱠᱨᱩᱥ ᱫᱚ ᱟᱹᱰᱤ ᱛᱮᱫ ᱟᱹᱰᱤ ᱟᱸᱴᱤᱧ ᱠᱩᱥᱤᱭᱟᱫᱟ᱾ ᱠᱨᱩᱥ ᱨᱮᱱᱟᱜ ᱢᱟᱱᱮ ᱫᱚ ᱪᱮᱫ ᱦᱚᱸ ᱵᱟᱹᱧ ᱵᱟᱰᱟᱭ ᱠᱟᱱ ᱛᱟᱦᱮᱸ ᱠᱟᱱᱟ᱾ ᱟᱨ ᱪᱟᱞᱟᱣ ᱞᱮᱱ ᱠᱷᱟᱡ ᱯᱮ ᱠᱟᱭᱨᱟᱵᱟᱱᱤ, ᱚᱱᱟ ᱠᱨᱩᱥ ᱞᱟᱛᱟᱨ ᱨᱮ ᱚᱞ ᱟᱠᱟᱱᱟ, ᱱᱤᱛ ᱦᱚᱸ ᱚᱞ ᱢᱮᱱᱟᱜᱼᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ᱾" ᱯᱟᱲᱦᱟᱣ ᱠᱤᱫᱟᱹᱧ, ᱪᱮᱫ ᱦᱚᱸ ᱵᱟᱹᱧ ᱵᱩᱡᱷᱟᱹᱣ ᱞᱮᱫᱟ, ᱪᱮᱫ ᱠᱟᱱᱟ ᱵᱟᱝ ᱠᱟᱱᱟ᱾ 2 ᱵᱚᱪᱷᱚᱨ ᱚᱸᱰᱮᱧ ᱛᱟᱦᱮᱸᱭᱮᱱᱟ, ᱯᱟᱲᱦᱟᱣ ᱠᱤᱫᱟᱹᱧ, ᱦᱟᱭ ᱥᱠᱩᱞ ᱤᱧ ᱠᱚᱢᱯᱞᱤᱴ ᱠᱮᱫᱟ᱾ ᱛᱷᱚᱲᱟ ᱵᱚᱦᱩᱛ ᱤᱧ ᱵᱟᱰᱟᱭ ᱠᱮᱫᱟ, ᱦᱚ, ᱤᱥᱟᱹᱭ ᱦᱚᱲ ᱫᱚ ᱡᱤᱥᱩ ᱢᱟᱹᱥᱤ ᱠᱚ ᱢᱟᱱᱟᱣᱮᱭᱟ᱾ ᱛᱷᱚᱲᱟ ᱵᱚᱦᱩᱛ ᱤᱥᱟᱹᱭ ᱦᱚᱲ ᱵᱟᱵᱚᱫ ᱛᱮᱧ ᱵᱟᱰᱟᱭ ᱠᱮᱫᱟ᱾ ᱡᱤᱥᱩ ᱢᱟᱹᱥᱤ ᱥᱚᱸᱜᱮ ᱡᱟᱦᱟᱱ ᱵᱮᱠᱛᱤᱜᱚᱛ ᱤᱧᱟᱹᱜ ᱥᱚᱢᱵᱚᱱᱫᱷᱚ ᱵᱟᱝ ᱦᱩᱭ ᱫᱟᱲᱮᱭᱟᱫᱟ᱾ ᱦᱚᱲ ᱠᱚ ᱵᱟᱭᱵᱮᱞ ᱠᱚ ᱦᱟᱛᱟᱣᱮᱫ ᱛᱟᱦᱮᱸ ᱠᱟᱱᱟ, ᱚᱱᱟᱛᱮ ᱤᱧ ᱦᱚᱸ ᱱᱟᱣᱟ ᱱᱤᱭᱚᱢᱤᱧ ᱦᱟᱛᱟᱣ ᱠᱮᱫᱟ᱾ ᱯᱟᱲᱦᱟᱣ ᱫᱚ ᱯᱟᱥᱮᱡ ᱵᱟᱹᱧ ᱯᱟᱲᱦᱟᱣ ᱞᱮᱫᱟ ᱩᱱ ᱡᱚᱠᱷᱮᱡ ᱫᱚ᱾ ᱢᱤᱫᱴᱮᱡ ᱯᱚᱛᱨᱤᱠᱟ, ᱭᱤᱥᱩ ᱵᱩᱞᱟᱛᱟ ᱦᱮ, ᱢᱤᱫᱴᱮᱱ ᱜᱟᱛᱮᱭ ᱢᱟᱸᱜᱟᱣᱮᱫ ᱛᱟᱦᱮᱸ ᱠᱟᱱᱟ, ᱚᱱᱟ ᱛᱟᱠ ᱛᱟᱠ ᱨᱮᱧ ᱯᱟᱲᱦᱟᱣᱟ᱾ ᱟᱨ ᱚᱸᱰᱮᱧ ᱧᱮᱞ ᱵᱟᱲᱟᱭᱮᱫ ᱠᱟᱱ ᱛᱟᱦᱮᱸ ᱠᱟᱱᱟ ᱪᱮᱫ ᱞᱮᱠᱟ ᱯᱨᱚᱵᱷᱩ ᱡᱤᱥᱩ ᱢᱟᱹᱥᱤ ᱫᱚ ᱨᱩᱣᱟᱹᱜ ᱦᱚᱲᱮ ᱵᱩᱜᱤ ᱫᱟᱲᱮᱭᱟᱠᱚ᱾ ᱱᱤᱛ ᱦᱚᱸ ᱡᱩᱫᱤ ᱡᱤᱥᱩ ᱢᱟᱹᱥᱤ ᱴᱷᱮᱱ ᱮᱢ ᱠᱚᱭ ᱞᱮᱱᱠᱷᱟᱱ ᱫᱚ ᱨᱩᱣᱟᱹᱜ ᱦᱚᱲ ᱠᱚᱠᱚ ᱵᱩᱜᱤᱜᱼᱟ, ᱟᱨ ᱟᱭᱢᱟ ᱨᱚᱠᱚᱢ ᱦᱟᱦᱟᱲᱟ ᱠᱟᱹᱢᱤ ᱠᱚ ᱦᱩᱭᱩᱜᱼᱟ᱾ ᱤᱱᱟᱹ ᱠᱚᱧ ᱯᱟᱲᱦᱟᱣ ᱵᱟᱲᱟᱭᱮᱫ ᱠᱟᱱ ᱛᱟᱦᱮᱸ ᱠᱟᱱᱟ᱾ ᱟᱨ ᱪᱮᱫᱟᱜ ᱪᱚ ᱚᱱᱟ ᱠᱨᱩᱥ ᱫᱚ ᱟᱹᱰᱤ ᱛᱮᱫ ᱟᱡ ᱥᱮᱫ ᱮ ᱚᱨ ᱟᱠᱟᱫᱤᱧ ᱛᱟᱦᱮᱸ ᱠᱟᱱᱟ᱾ ᱟᱫᱚ ᱥᱤᱛᱩᱝ ᱪᱷᱩᱴᱤ ᱨᱮ ᱛᱤᱨᱤᱧ ᱪᱟᱞᱟᱣ ᱮᱱᱟ, ᱤᱧᱟᱹᱜ ᱰᱮᱡ ᱰᱮᱡ ᱨᱩᱢ, ᱤᱧᱟᱹᱜ ᱢᱤᱫᱴᱮᱱ ᱯᱨᱟᱭᱵᱷᱮᱴ ᱨᱩᱢ ᱛᱟᱦᱮᱸ ᱠᱟᱱ ᱛᱤᱧᱟᱹ, ᱠᱟᱸᱫᱷᱟ ᱛᱟᱦᱮᱸ ᱠᱟᱱ ᱛᱤᱧᱟᱹ, ᱚᱸᱰᱮ ᱠᱨᱩᱥ ᱤᱧ ᱵᱮᱱᱟᱣ ᱠᱮᱫᱟ᱾ ᱟᱨ ᱞᱟᱛᱟᱨ ᱨᱮ ᱢᱤᱫᱴᱮᱡ ᱛᱟᱹᱨᱩᱵ ᱤᱧ ᱵᱮᱱᱟᱣ ᱠᱮᱫᱟ᱾ ᱚᱦᱚᱧ ᱢᱮᱱᱟ ᱪᱮᱫᱟᱜ ᱤᱧ ᱵᱮᱱᱟᱣ ᱠᱮᱫᱮᱭᱟ᱾ ᱟᱨ ᱵᱟᱦᱟ ᱠᱚᱧ ᱵᱮᱱᱟᱣ ᱠᱮᱫᱟ, ᱯᱮᱱᱴᱤᱝ ᱨᱮᱱᱟᱜ ᱥᱚᱠ ᱛᱟᱦᱮᱸ ᱠᱟᱱ ᱛᱤᱧᱟᱹ, ᱚᱱᱟ ᱠᱚᱧ ᱵᱮᱱᱟᱣ ᱠᱮᱫᱟ ᱟᱨ ᱟᱹᱰᱤ ᱢᱚᱡᱽ ᱵᱚᱞᱮᱧ ᱥᱟᱡᱟᱣ ᱠᱮᱫᱟ᱾ ᱯᱟᱥᱮᱡ ᱚᱸᱰᱮᱧ ᱧᱮᱞ ᱟᱠᱟᱫ ᱛᱟᱦᱮᱸ ᱥᱟᱡᱟᱣ, ᱚᱱᱠᱟ ᱞᱮᱠᱟ ᱥᱟᱡᱟᱣ ᱨᱮᱱᱟᱜ ᱤᱧ ᱠᱩᱨᱩᱢᱩᱴᱩ ᱠᱮᱫᱟ᱾ ᱟᱫᱚ ᱤᱧ ᱜᱚᱜᱚ ᱫᱚᱭ ᱢᱤᱛᱟᱹᱧ ᱠᱮᱫᱟ, "ᱪᱤᱞᱤ ᱵᱟᱹᱵᱩᱢ ᱤᱥᱟᱹᱭᱚᱜ ᱞᱟᱹᱜᱤᱫ ᱥᱮ ᱪᱮᱫ?" ᱟᱫᱚᱧ ᱢᱮᱛᱟᱭᱟ, "ᱫᱷᱟᱹᱴ ᱠᱚ ᱵᱟᱝ, ᱵᱟᱹᱧ ᱤᱥᱟᱹᱭᱚᱜ᱾" ᱦᱮᱸ, ᱟᱫᱚ ᱤᱱᱠᱟ ᱞᱤᱧ ᱜᱟᱞᱢᱟᱨᱟᱣ ᱵᱟᱲᱟ ᱠᱮᱫᱟ᱾ ᱢᱮᱱᱠᱷᱟᱱ ᱯᱟᱥᱮᱡ ᱦᱩᱭ ᱫᱟᱲᱮᱭᱟᱜᱼᱟ, ᱚᱱᱮ ᱩᱱ ᱦᱤᱞᱳᱜ ᱜᱮ ᱛᱤᱨᱮᱧ ᱵᱚᱞᱚᱭᱮᱱ ᱚᱱᱟ ᱜᱤᱨᱡᱟᱹ ᱚᱲᱟᱜ ᱨᱮ, ᱚᱱᱮ ᱠᱨᱩᱥ ᱟᱡ ᱥᱮᱫ ᱮ ᱚᱨ ᱠᱤᱫᱤᱧ, ᱩᱱ ᱦᱤᱞᱳᱜ ᱜᱮ ᱯᱟᱥᱮᱡ ᱯᱨᱚᱵᱷᱩ ᱡᱤᱥᱩ ᱢᱟᱹᱥᱤ ᱫᱚ ᱟᱡ ᱥᱮᱫ ᱮ ᱚᱨ ᱟᱠᱟᱫᱤᱧ ᱛᱟᱦᱮᱸ ᱠᱟᱱᱟ᱾ ᱠᱟᱭᱨᱟᱵᱟᱱᱤ ᱨᱮ ᱛᱟᱦᱮᱱ ᱵᱷᱳᱨ ᱨᱮ ᱦᱟᱞᱟᱝᱠᱤ ᱵᱟᱹᱧ ᱟᱸᱜᱚᱪ ᱞᱮᱫᱮᱭᱟ ᱯᱨᱚᱵᱷᱩ ᱡᱤᱥᱩ ᱢᱟᱹᱥᱤ, ᱯᱨᱚᱵᱷᱩ ᱡᱤᱥᱩ ᱢᱟᱹᱥᱤ ᱵᱟᱵᱚᱫ ᱰᱷᱮᱨ ᱵᱟᱹᱧ ᱵᱟᱰᱟᱭ ᱟᱠᱟᱫᱮ ᱛᱟᱦᱮᱸ ᱠᱟᱱᱟ᱾ ᱢᱮᱱᱠᱷᱟᱡ ᱛᱤᱨᱮ ᱠᱚᱞᱮᱡᱽ ᱨᱮᱧ ᱦᱮᱡ ᱮᱱᱟ, ᱚᱸᱰᱮ ᱯᱨᱚᱵᱷᱩ ᱡᱤᱥᱩ ᱢᱟᱹᱥᱤᱧ ᱵᱟᱰᱟᱭ ᱠᱮᱫᱮᱭᱟ᱾ ᱤᱧ ᱵᱟᱵᱟᱣᱟᱜ ᱠᱤᱥᱟᱹᱧ ᱞᱟᱹᱭ ᱟᱯᱮ ᱠᱟᱱ ᱛᱟᱦᱮᱸ ᱠᱟᱱᱟ᱾ ᱟᱹᱰᱤ ᱵᱚᱛᱚᱨ, ᱟᱹᱰᱤᱧ ᱨᱟᱹᱥᱠᱟᱹᱭᱮᱱᱟ᱾ ᱠᱟᱭᱨᱟᱵᱟᱱᱤ ᱨᱮᱧ ᱪᱟᱞᱟᱣ ᱮᱱᱟ, ᱤᱧ ᱵᱟᱵᱟ ᱠᱷᱚᱡ ᱥᱟᱺᱜᱤᱧ ᱤᱧ ᱪᱟᱞᱟᱣ ᱮᱱᱟ᱾ ᱟᱨ ᱠᱟᱭᱨᱟᱵᱟᱱᱤ ᱨᱮ ᱪᱟᱞᱟᱣ ᱠᱟᱛᱮ ᱱᱚᱣᱟᱧ ᱵᱟᱰᱟᱭ ᱠᱮᱫᱟ, ᱤᱧ ᱢᱟ ᱯᱩᱥᱤ ᱧᱮᱞ ᱛᱮᱧ, ᱯᱩᱥᱤ ᱵᱚᱛᱚᱨ ᱛᱮᱧ ᱫᱟᱹᱲᱮᱫ ᱠᱟᱱ ᱛᱟᱦᱮᱸ ᱠᱟᱱᱟ, ᱟᱨ ᱥᱟᱢᱱᱮ ᱠᱷᱚᱡ ᱢᱟ ᱛᱟᱹᱨᱩᱵ ᱮ ᱦᱤᱡᱩᱜ ᱠᱟᱱ᱾ ᱚᱱᱠᱟ ᱦᱩᱭ ᱞᱮᱱᱠᱷᱟᱱ ᱪᱮᱫ ᱞᱮᱠᱟ ᱯᱮ ᱟᱹᱭᱠᱟᱹᱣᱟ? ᱤᱧ ᱵᱟᱵᱟ ᱵᱚᱛᱚᱨ ᱛᱮᱧ ᱫᱟᱹᱲᱮᱫ ᱠᱟᱱ ᱛᱟᱦᱮᱸ ᱠᱟᱱ, ᱟᱹᱰᱤᱧ ᱨᱟᱹᱥᱠᱟᱹᱭᱮᱱᱟ, ᱤᱧ ᱵᱟᱵᱟ ᱠᱷᱚᱡ ᱤᱧ ᱪᱷᱩᱴᱠᱟᱨᱟᱧ ᱧᱟᱢ ᱠᱮᱫᱟ᱾ ᱟᱞᱮᱨᱮᱱ ᱦᱳᱥᱴᱮᱞ ᱣᱟᱨᱰᱮᱱ ᱢᱟ ᱮᱠᱫᱚᱢ ᱛᱟᱹᱨᱩᱵ ᱞᱮᱠᱟ, ᱤᱧ ᱵᱟᱵᱟ ᱡᱩᱫᱤ ᱯᱩᱥᱤ ᱞᱮᱠᱟ, ᱛᱚᱵᱮ ᱩᱱᱤ ᱢᱟ ᱛᱟᱹᱨᱩᱵ ᱞᱮᱠᱟ᱾ ᱦᱮᱸ, ᱮᱠᱫᱚᱢ ᱟᱨᱢᱤ ᱨᱤᱴᱟᱭᱟᱨ, 6 ᱯᱷᱤᱴ ᱞᱟᱢᱵᱟ ᱦᱚᱲ, ᱦᱮᱸ, ᱱᱟᱛᱷᱟᱱᱤᱭᱮᱞ ᱦᱟᱸᱥᱫᱟ᱾ ᱚᱦᱚᱧ ᱢᱮᱱ ᱠᱮᱭᱟ ᱛᱤᱱᱟᱹᱜ ᱦᱚᱲ ᱯᱮ, ᱟᱯᱮ ᱯᱮ ᱩᱱᱤ ᱯᱮ ᱧᱟᱯᱟᱢ ᱞᱮᱫᱮᱭᱟ ᱥᱮ ᱵᱟᱝ, ᱩᱱᱤ ᱡᱤᱣᱮᱫ ᱮ ᱛᱟᱦᱮᱸ ᱠᱟᱱ ᱡᱚᱠᱷᱮᱡ᱾ ᱮᱠᱫᱚᱢ ᱟᱨᱢᱤ ᱨᱤᱴᱟᱭᱟᱨ, ᱟᱨᱢᱤ ᱨᱮᱭ ᱛᱟᱦᱮᱸ ᱠᱟᱱᱟ᱾ ᱟᱨ ᱚᱱᱟ ᱡᱟᱢᱟᱱᱟ ᱨᱮᱫᱚ ᱤᱧ ᱫᱚ ᱞᱮᱸᱫᱟ ᱞᱮᱸᱫᱟ ᱜᱤᱧ ᱛᱟᱦᱮᱸ ᱠᱟᱱᱟ, ᱟᱹᱰᱤ ᱠᱚᱢ ᱩᱢᱮᱨ ᱨᱮᱜᱮ ᱚᱱᱟ 9 ᱠᱞᱟᱥ ᱫᱷᱟᱹᱵᱤᱡ ᱤᱧ ᱪᱟᱞᱟᱣ ᱟᱠᱟᱱ ᱛᱟᱦᱮᱸ ᱠᱟᱱᱟ᱾ ᱢᱤᱫ ᱵᱟᱨ ᱠᱚᱲᱟ ᱠᱚᱫᱚ ᱮᱠᱫᱚᱢ ᱡᱩᱣᱟᱹᱱ ᱡᱩᱣᱟᱹᱱ, ᱮᱠᱫᱚᱢ, ᱦᱮᱸ, ᱩᱱᱠᱩ ᱫᱚ ᱠᱟᱛᱷᱟ ᱛᱮᱫᱚ ᱵᱟᱠᱚ ᱵᱩᱡᱷᱟᱹᱣᱮᱫ ᱠᱟᱱ ᱛᱟᱦᱮᱸ ᱠᱟᱱᱟ᱾ ᱟᱫᱚ ᱩᱱᱤ ᱫᱚ ᱛᱟᱠ ᱛᱟᱠ ᱨᱮ ᱩᱱᱠᱩᱭ ᱫᱚᱢᱟᱣᱮᱫ ᱠᱚ ᱛᱟᱦᱮᱸ ᱠᱟᱱᱟ᱾ ᱢᱚᱛᱞᱚᱵ, ᱠᱟᱛᱷᱟ ᱛᱮᱢᱟ ᱵᱟᱠᱚ ᱵᱩᱡᱷᱟᱹᱣ᱾ ᱛᱚᱵᱮᱧ ᱵᱩᱡᱽ ᱠᱮᱫᱟ, ᱵᱟᱝ, ᱱᱚᱸᱰᱮ ᱦᱚᱸ ᱪᱮᱫ ᱦᱚᱸ ᱵᱟᱝ ᱪᱟᱞᱟᱜᱼᱟ᱾ ᱚᱲᱟᱜ ᱨᱮᱢᱟ ᱤᱧ ᱵᱟᱵᱟ ᱪᱷᱤᱲᱠᱤᱱᱤᱡ ᱛᱮᱜᱮ ᱫᱟᱞ ᱵᱟᱲᱟᱭᱮᱫᱤᱧ ᱠᱟᱱ ᱛᱟᱦᱮᱸᱫ, ᱱᱚᱸᱰᱮ ᱢᱟ ᱫᱚᱢᱟᱣᱤᱡ ᱢᱮᱱᱟᱭ᱾ ᱱᱚᱸᱰᱮ ᱫᱚ ᱪᱮᱫ ᱦᱚᱸ ᱵᱟᱝ ᱦᱩᱭᱩᱜᱼᱟ᱾ ᱛᱚᱵᱮ ᱴᱷᱤᱠ ᱜᱮᱭᱟ, 2 ᱵᱚᱪᱷᱚᱨ ᱵᱤᱛᱟᱹᱣ ᱮᱱᱟ᱾ ᱤᱧ ᱵᱟᱵᱟᱭ ᱢᱮᱱ ᱠᱮᱫᱟ, "ᱨᱟᱸᱪᱤ ᱪᱟᱞᱟᱜ ᱢᱮ ᱟᱢ ᱫᱚ ᱠᱚᱞᱮᱡᱽ ᱨᱮ ᱯᱟᱲᱦᱟᱜ ᱞᱟᱹᱜᱤᱫ᱾" ᱟᱞᱮᱭᱟᱜ ᱚᱲᱟᱜ ᱠᱷᱚᱱ ᱨᱟᱸᱪᱤ ᱫᱚ ᱠᱚᱢ ᱥᱮ ᱠᱚᱢ 350 ᱠᱤᱞᱳᱢᱤᱴᱟᱨ ᱥᱟᱺᱜᱤᱧ᱾ ᱪᱟᱞᱟᱣ ᱮᱱᱟᱹᱧ, ᱟᱨ ᱪᱟᱞᱟᱣ ᱠᱟᱛᱮ ᱟᱹᱰᱤ ᱟᱸᱴᱤᱧ ᱨᱟᱹᱥᱠᱟᱹᱭᱮᱱᱟ᱾ ᱮᱱᱛᱮ ᱚᱸᱰᱮ ᱫᱚ ᱤᱧ ᱧᱮᱞᱮᱧ ᱞᱟᱹᱜᱤᱫ ᱪᱤᱞᱤ ᱜᱮ ᱵᱟᱹᱱᱩᱜ ᱠᱚᱣᱟ᱾ ᱳ, ᱛᱤᱱᱟᱹᱜ ᱨᱟᱹᱥᱠᱟᱹ! ᱮᱠᱫᱚᱢ ᱤᱧ ᱫᱚ ᱩᱱᱤ ᱠᱷᱟᱧᱪᱟ ᱠᱷᱚᱡ ᱩᱰᱩᱠ ᱜᱚᱫ ᱠᱟᱛᱮ ᱢᱤᱫᱴᱮᱡ ᱪᱮᱬᱮ ᱞᱮᱠᱟ ᱮᱠᱫᱚᱢ ᱤᱧ ᱩᱰᱟᱹᱣ ᱵᱟᱲᱟᱭ ᱠᱟᱱᱟ᱾ ᱡᱟᱦᱟᱸ ᱥᱮᱫ ᱜᱮ ᱪᱟᱞᱟᱜ ᱥᱟᱱᱟᱭᱮᱫᱤᱧ ᱠᱟᱱ, ᱚᱱᱛᱮ ᱜᱤᱧ ᱪᱟᱞᱟᱜ ᱠᱟᱱᱟ᱾ ᱡᱟᱦᱟᱱᱟᱜ ᱜᱮ ᱪᱮᱠᱟ ᱥᱟᱱᱟᱭᱮᱫᱤᱧ ᱠᱟᱱ, ᱚᱱᱟᱜᱤᱧ ᱪᱮᱠᱟᱭᱮᱫᱟ᱾ ᱢᱤᱫᱴᱮᱡ ᱥᱟᱹᱫᱷᱤᱱ ᱡᱤᱵᱚᱱ ᱵᱤᱛᱟᱹᱣᱤᱧ ᱮᱦᱚᱵ ᱮᱱᱟ᱾ ᱢᱮᱱᱠᱷᱟᱱ ᱚᱱᱟ ᱥᱟᱹᱫᱷᱤᱱ ᱡᱤᱵᱚᱱ ᱜᱮ ᱵᱟᱹᱭ ᱵᱟᱹᱭ ᱛᱮ ᱤᱧ ᱫᱚ ᱟᱭᱢᱟ ᱨᱚᱠᱚᱢᱟᱜ ᱛᱚᱱᱚᱞ ᱨᱮᱭ ᱛᱚᱞ ᱠᱤᱫᱤᱧᱟ᱾ ᱚᱱᱟ ᱥᱟᱹᱫᱷᱤᱱ ᱡᱤᱵᱚᱱ ᱚᱠᱟᱴᱟᱜ ᱤᱧ ᱥᱮᱸᱫᱽᱨᱟ ᱵᱟᱲᱟᱭᱮᱫ ᱠᱟᱱ ᱛᱟᱦᱮᱸ ᱠᱟᱱ ᱯᱟᱥᱮᱡ, ᱚᱠᱟᱴᱟᱜ ᱤᱧ ᱧᱟᱢ ᱠᱮᱫ ᱛᱮ ᱟᱹᱰᱤ ᱟᱸᱴᱤᱧ ᱨᱟᱹᱥᱠᱟᱹᱭᱮᱱ, ᱚᱱᱮ ᱚᱱᱟ ᱥᱟᱹᱫᱷᱤᱱ ᱡᱤᱵᱚᱱ ᱜᱮ ᱪᱮᱫ ᱮ ᱪᱮᱠᱟ ᱠᱤᱫᱤᱧᱟ? ᱤᱧ ᱫᱚ ᱢᱤᱫᱴᱮᱱ ᱵᱚᱱᱫᱷᱚᱱ ᱨᱮ, ᱢᱤᱫᱴᱮᱡ ᱛᱚᱱᱚᱞ ᱨᱮ ᱛᱚᱞ ᱠᱤᱫᱤᱧᱟ᱾ ᱟᱭᱢᱟ ᱨᱚᱠᱚᱢᱟᱜ ᱛᱚᱱᱚᱞᱟᱜ ᱦᱮᱡ ᱮᱱᱟ, ᱵᱟᱹᱲᱤᱡ ᱟᱫᱚᱛ ᱦᱮᱡ ᱮᱱᱟ, ᱠᱚᱭᱮᱠ ᱨᱚᱠᱚᱢᱟᱜ ᱱᱮᱥᱟ ᱦᱮᱡ ᱮᱱᱟ᱾ ᱟᱨ ᱱᱚᱝᱠᱟ ᱱᱚᱝᱠᱟ ᱛᱮ ᱤᱧ ᱫᱚ ᱱᱚᱝᱠᱟᱱ ᱚᱵᱚᱥᱛᱷᱟ ᱨᱮᱧ ᱥᱮᱴᱮᱨ ᱮᱱᱟ, ᱚᱠᱟᱨᱮᱧ ᱱᱚᱣᱟᱧ ᱢᱮᱱ ᱮᱫᱟ ᱡᱮ ᱱᱚᱣᱟ ᱛᱚᱞ ᱠᱷᱚᱡ ᱚᱠᱚᱭ ᱪᱷᱟᱰᱟᱣ ᱤᱧᱟᱹ, ᱱᱚᱣᱟ ᱛᱚᱞ ᱠᱷᱚᱡ ᱚᱠᱚᱭ ᱪᱷᱟᱰᱟᱣ ᱤᱧᱟᱹ᱾ ᱟᱹᱰᱤ ᱢᱚᱡᱽ ᱥᱴᱩᱰᱮᱱᱴ ᱤᱧ ᱛᱟᱦᱮᱸ ᱠᱟᱱᱟ, ᱮᱱᱛᱮ ᱤᱧ ᱵᱟᱵᱟᱣᱟᱜ ᱥᱟᱥᱚᱱ ᱨᱮᱧ ᱛᱟᱦᱮᱸ ᱠᱟᱱᱟ᱾ ᱠᱟᱭᱨᱟᱵᱚᱱᱤ ᱥᱠᱩᱞ ᱟᱹᱰᱤ ᱛᱮ ᱟᱹᱰᱤ ᱢᱚᱡᱽ ᱥᱠᱩᱞ, ᱟᱹᱰᱤ ᱢᱚᱡᱽ ᱤᱧ ᱨᱮᱡᱟᱞᱴ ᱠᱮᱫᱟ ᱢᱮᱴᱨᱤᱠ ᱠᱞᱟᱥ ᱨᱮ᱾ ᱢᱮᱱᱠᱷᱟᱱ ᱤᱱᱴᱟᱨ ᱠᱞᱟᱥ ᱦᱤᱡᱩᱜ ᱦᱤᱡᱩᱜ ᱛᱮ, ᱤᱱᱴᱟᱨ ᱨᱮᱱᱟᱝ ᱮᱠᱡᱟᱢ ᱚᱞ ᱚᱞ ᱛᱮ ᱤᱧᱟᱹᱜ ᱯᱟᱲᱦᱟᱣ ᱫᱚ ᱮᱠᱫᱚᱢ ᱞᱟᱛᱟᱨ ᱥᱮᱫ ᱪᱟᱞᱟᱣ ᱟᱠᱟᱱᱟ᱾ ᱟᱨᱤᱧ ᱦᱩᱫᱤᱥ ᱠᱮᱫᱟ, ᱡᱩᱫᱤ ᱱᱚᱰᱮ ᱠᱷᱚᱡ ᱪᱚᱴ ᱥᱮᱫ ᱵᱟᱹᱧ ᱨᱟᱠᱟᱵ ᱞᱮᱱ, ᱛᱚᱵᱮ ᱫᱚ ᱯᱟᱥᱮᱡ ᱤᱧ ᱫᱚ ᱜᱨᱮᱡᱩᱭᱮᱥᱚᱱ ᱦᱚᱸ ᱵᱟᱹᱧ ᱜᱨᱮᱡᱩᱭᱮᱥᱚᱱ ᱫᱟᱲᱮᱭᱟᱜᱼᱟ᱾ ᱟᱨ ᱱᱚᱣᱟᱧ ᱩᱭᱦᱟᱹᱨ ᱠᱮᱫᱟ, ᱤᱧ ᱵᱟᱵᱟᱣᱟᱜ ᱛᱤᱱᱟᱹᱜ ᱥᱟᱱᱟ ᱛᱟᱦᱮᱸ ᱠᱟᱱᱟ ᱡᱮ ᱢᱚᱡᱽ ᱛᱮᱧ ᱯᱟᱲᱦᱟᱜ, ᱢᱮᱱᱠᱷᱟᱡ ᱛᱮᱦᱮᱧ ᱤᱧᱟᱹᱜ ᱫᱚᱥᱟ ᱫᱚ ᱱᱚᱜᱼᱚᱭ ᱱᱚᱝᱠᱟ ᱢᱮᱱᱟᱜᱼᱟ᱾ ᱚᱱᱟ ᱥᱚᱢᱚᱭ ᱨᱮ ᱤᱧ ᱨᱮᱱ ᱢᱤᱫᱴᱮᱡ ᱜᱟᱛᱮ, ᱡᱟᱦᱟᱸᱭ ᱫᱚ ᱦᱟᱭ ᱥᱠᱩᱞ ᱨᱮ ᱢᱤᱫ ᱛᱮᱞᱤᱧ ᱯᱟᱲᱦᱟᱣ ᱟᱠᱟᱱ ᱛᱟᱦᱮᱸ ᱠᱟᱱ, ᱡᱚᱱ ᱥᱚᱨᱮᱱ, ᱩᱱᱤ ᱨᱟᱸᱪᱤ ᱛᱮ ᱦᱮᱡ ᱮᱱᱟ᱾ ᱟᱨ ᱡᱚᱱ ᱥᱚᱨᱮᱱ ᱛᱤᱨᱮ ᱠᱟᱭᱨᱟᱵᱟᱹᱱᱤ ᱨᱮᱭ ᱛᱟᱦᱮᱸ ᱠᱟᱱ, ᱩᱱᱤᱭᱟᱜ ᱡᱤᱵᱚᱱ ᱫᱚ ᱟᱹᱰᱤ ᱫᱚᱥᱨᱟ ᱜᱮ ᱛᱟᱦᱮᱸ ᱠᱟᱱᱟ᱾ ᱤᱥᱟᱹᱭ ᱜᱷᱟᱨᱚᱸᱡᱽ ᱨᱮ ᱡᱟᱱᱟᱢ ᱟᱠᱟᱱ ᱛᱟᱦᱮᱸ ᱠᱟᱱ ᱨᱮᱦᱚᱸ, ᱯᱨᱚᱵᱷᱩ ᱡᱤᱥᱩ ᱢᱟᱹᱥᱤ ᱥᱚᱸᱜᱮ ᱩᱱᱤᱭᱟᱜ ᱡᱟᱦᱟᱱ ᱛᱟᱞᱢᱮᱞ, ᱥᱚᱢᱵᱚᱱᱫᱷ, ᱩᱱᱤ ᱤᱥᱚᱨ ᱵᱚᱛᱚᱨ ᱨᱮᱭ ᱛᱟᱲᱟᱢ, ᱚᱱᱠᱟᱱᱟᱜ ᱪᱮᱫ ᱜᱮ ᱡᱤᱱᱤᱥ ᱵᱟᱝ ᱛᱟᱦᱮᱸ ᱠᱟᱱᱟ᱾ ᱢᱮᱱᱠᱷᱟᱱ ᱛᱤᱨᱮ ᱨᱟᱸᱪᱤ ᱨᱮᱭ ᱦᱮᱡ ᱮᱱᱟ, ᱩᱱᱤᱭᱟᱜ ᱡᱤᱵᱚᱱ ᱫᱚ ᱵᱚᱫᱚᱞ ᱟᱠᱟᱱ ᱛᱟᱦᱮᱸ ᱠᱟᱱᱟ᱾ ᱤᱧᱤᱧ ᱠᱩᱞᱤ ᱠᱮᱫᱮᱭᱟ, "ᱡᱚᱱ, ᱪᱮᱠᱟᱭᱮᱱᱟᱢ? ᱦᱟᱸᱰᱮ ᱢᱟ ᱟᱹᱰᱤ ᱫᱚᱥᱨᱟᱢ ᱛᱟᱦᱮᱸ ᱠᱟᱱ ᱠᱟᱭᱨᱟᱵᱟᱹᱱᱤ ᱨᱮᱢᱟ, ᱱᱤᱛᱚᱜ ᱫᱚᱢ ᱪᱮᱠᱟᱭᱮᱱᱟ? ᱪᱮᱠᱟᱢ ᱵᱚᱫᱚᱞ ᱮᱱᱟ?" ᱟᱫᱚ ᱩᱱᱤᱭ ᱢᱮᱛᱟᱫᱤᱧᱟ, "ᱡᱤᱥᱩ ᱢᱟᱹᱥᱤ ᱤᱧᱟᱹᱜ ᱡᱤᱵᱚᱱᱮ ᱵᱚᱫᱚᱞ ᱠᱮᱫ ᱛᱤᱧᱟᱹ᱾ ᱡᱤᱥᱩ ᱢᱟᱹᱥᱤ ᱤᱧᱟᱹᱜ ᱡᱤᱵᱚᱱᱮ ᱵᱚᱫᱚᱞ ᱠᱮᱫ ᱛᱤᱧᱟᱹ᱾" ᱱᱚᱣᱟ ᱠᱟᱛᱷᱟᱧ ᱟᱸᱡᱚᱢ ᱠᱮᱫ ᱠᱷᱟᱱ ᱜᱮ ᱱᱚᱝᱠᱟᱧ ᱟᱴᱠᱟᱨ ᱠᱮᱫᱟ, ᱯᱟᱥᱮᱡ ᱤᱧᱟᱹᱜ ᱡᱤᱵᱚᱱ ᱵᱚᱫᱚᱞ ᱞᱟᱹᱜᱤᱫ ᱡᱤᱥᱩ ᱢᱟᱹᱥᱤ ᱴᱷᱮᱡ ᱪᱟᱞᱟᱜ ᱨᱮᱱᱟᱜ ᱡᱟᱹᱨᱩᱲ ᱢᱮᱱᱟᱜᱼᱟ᱾ ᱟᱫᱚᱧ ᱠᱩᱞᱤ ᱠᱮᱫᱮᱭᱟ, "ᱡᱚᱱ, ᱪᱮᱠᱟ ᱡᱤᱥᱩ ᱢᱟᱹᱥᱤ ᱤᱧᱟᱹᱜ ᱡᱤᱵᱚᱱᱮ ᱵᱚᱫᱚᱞ ᱫᱟᱲᱮᱭᱟᱜᱼᱟ?" ᱟᱫᱚᱭ ᱢᱮᱱᱫᱟ, "ᱦᱮᱸᱭ ᱵᱚᱫᱚᱞ ᱫᱟᱲᱮᱭᱟᱜᱼᱟ᱾" ᱛᱚᱵᱮ ᱩᱱᱤ ᱥᱟᱶ ᱥᱟᱶᱛᱮ ᱢᱤᱫ ᱵᱟᱨ ᱜᱤᱨᱡᱟᱹ ᱪᱟᱞᱟᱜ ᱟᱨ ᱦᱟᱱᱛᱮ ᱱᱟᱛᱮ ᱯᱨᱳᱜᱨᱟᱢ ᱠᱚᱨᱮ ᱪᱟᱞᱟᱜ ᱤᱧ ᱮᱦᱚᱵ ᱮᱱᱟ᱾ ᱤᱥᱥᱚᱨ ᱵᱟᱵᱚᱫ ᱵᱟᱰᱟᱭ ᱤᱧ ᱮᱦᱚᱵ ᱮᱱᱟ᱾ ᱟᱹᱰᱤ ᱡᱟᱹᱥᱛᱤ ᱪᱮᱫ ᱦᱚᱸ ᱵᱟᱹᱧ ᱵᱟᱰᱟᱭ ᱠᱟᱱ ᱛᱟᱦᱮᱸ ᱠᱟᱱᱟ᱾ ᱮᱠᱮᱱ ᱠᱟᱭᱨᱟᱵᱟᱹᱱᱤ ᱥᱠᱩᱞ ᱨᱮᱞᱮ ᱛᱟᱦᱮᱸ ᱠᱟᱱᱟ, ᱯᱨᱚᱵᱷᱩ ᱨᱮᱭᱟᱜ ᱠᱚᱭ ᱡᱚᱝ ᱞᱮ ᱵᱟᱰᱟᱭ ᱠᱟᱱ ᱛᱟᱦᱮᱸ ᱠᱟᱱᱟ᱾ ᱜᱤᱨᱡᱟᱹ ᱱᱚᱰᱮ ᱚᱠᱟ ᱢᱤᱫ ᱵᱟᱨ ᱟᱯᱮᱭᱟᱜ ᱟᱹᱨᱤᱪᱟᱹᱞᱤ ᱢᱮᱱᱟᱜ, ᱱᱚᱣᱟ ᱟᱵᱚᱣᱟᱜ ᱢᱮᱱᱟᱜ, ᱱᱚᱣᱟ ᱠᱚ ᱢᱤᱫ ᱵᱟᱨ ᱡᱤᱱᱤᱥᱤᱧ ᱵᱟᱠᱷᱮᱬ ᱠᱚᱧ ᱪᱮᱫ ᱵᱟᱲᱟ ᱟᱠᱟᱫ ᱛᱟᱦᱮᱸ ᱠᱟᱱᱟ᱾ ᱟᱹᱰᱤ ᱡᱟᱹᱥᱛᱤ ᱫᱚ ᱵᱟᱹᱧ ᱵᱟᱰᱟᱭ ᱠᱟᱱ ᱛᱟᱦᱮᱸ ᱠᱟᱱᱟ᱾ ᱠᱚᱭ ᱡᱚᱝ ᱪᱮᱫ ᱠᱟᱱᱟ ᱵᱟᱹᱧ ᱵᱟᱰᱟᱭ ᱠᱟᱱ ᱛᱟᱦᱮᱸ ᱠᱟᱱᱟ᱾ ᱮᱠᱮᱱ ᱱᱤᱱᱟᱹᱜ ᱜᱮ ᱠᱚᱭ ᱡᱚᱝ ᱤᱧ ᱮᱦᱚᱵ ᱠᱮᱫᱟ, "ᱯᱨᱚᱵᱷᱩ ᱡᱤᱥᱩ ᱢᱟᱹᱥᱤ, ᱡᱩᱫᱤ ᱟᱢᱮᱢ ᱤᱥᱥᱚᱨ ᱠᱟᱱ ᱠᱷᱟᱱ, ᱤᱧᱟᱹᱜ ᱡᱤᱵᱚᱱ ᱵᱚᱫᱚᱞ ᱛᱤᱧ ᱢᱮ᱾" 12 ᱥᱤᱛᱚᱢᱵᱚᱨ 1988 ᱨᱮᱱᱟᱜ ᱠᱟᱛᱷᱟ ᱠᱟᱱᱟ᱾ ᱡᱚᱱ ᱤᱧᱮ ᱦᱚᱦᱚ ᱟᱹᱫᱤᱧᱟ ᱟᱨᱮ ᱢᱤᱛᱟᱹᱧ ᱠᱟᱱᱟ, "ᱥᱩᱥᱤᱞ, ᱪᱮᱠᱟ ᱡᱤᱥᱩ ᱢᱟᱹᱥᱤ ᱥᱟᱹᱨᱤᱜᱮ ᱟᱢᱟᱜ ᱡᱤᱵᱚᱱ ᱡᱤᱢᱟᱹᱣᱟᱭ ᱥᱟᱱᱟᱭᱮᱫ ᱢᱮᱭᱟ?" ᱟᱫᱚᱧ ᱦᱩᱫᱤᱥ ᱵᱟᱲᱟ ᱠᱮᱫᱟ, ᱢᱮᱱᱫᱟ, "ᱦᱮᱸ᱾" ᱢᱮᱱᱫᱟ, "ᱟᱢ ᱞᱟᱹᱜᱤᱫ ᱠᱚᱭ ᱡᱚᱝ ᱤᱧ ᱢᱮᱱ ᱮᱫᱟ᱾" ᱟᱫᱚ ᱢᱮᱛᱟᱭ ᱠᱟᱹᱱᱟᱹᱧ, "ᱦᱟᱯᱳᱭ, ᱦᱟᱯᱳᱭ᱾" ᱠᱩᱧ ᱴᱷᱮᱡ ᱤᱧ ᱪᱟᱞᱟᱣ ᱮᱱᱟ, ᱚᱸᱰᱮᱧ ᱟᱹᱨᱩᱵ ᱥᱟᱯᱷᱟᱭᱮᱱᱟᱹᱧ, ᱵᱚᱞᱮ ᱠᱚᱭᱮᱧ ᱞᱟᱹᱜᱤᱫ ᱮ᱾ ᱟᱫᱚ ᱚᱱᱟᱛᱮ ᱪᱤᱠᱟᱭᱮᱱᱟᱹᱧ, ᱮᱠᱫᱚᱢ ᱤᱧ ᱟᱹᱨᱩᱵ ᱥᱟᱯᱷᱟᱭᱮᱱᱟ, ᱟᱹᱨᱩᱵ ᱥᱟᱯᱷᱟ ᱠᱟᱛᱮ ᱦᱮᱡ ᱮᱱᱟᱹᱧ ᱟᱨ ᱮᱠᱫᱚᱢ, "ᱦᱮᱸ ᱢᱟ, ᱠᱚᱭᱮᱧ ᱛᱟᱞᱟᱝ ᱢᱮ᱾" ᱠᱚᱭ ᱟᱹᱫᱤᱧᱟᱭ, ᱩᱱ ᱡᱚᱠᱷᱮᱡ ᱫᱚ ᱪᱮᱫ ᱦᱚᱸ ᱵᱟᱝ ᱦᱩᱭ ᱞᱮᱱᱟ᱾ ᱢᱮᱱᱠᱷᱟᱱ ᱛᱤᱨᱮ 13 ᱥᱤᱛᱚᱢᱵᱚᱨ ᱥᱮᱛᱟᱜ ᱮᱱᱟ, 12 ᱥᱤᱛᱚᱢᱵᱚᱨ ᱨᱮᱱᱟᱜ ᱜᱷᱚᱴᱱᱟ ᱠᱟᱱᱟ, 12 ᱥᱤᱛᱚᱢᱵᱚᱨ 1988 ᱨᱮᱱᱟᱜ ᱜᱷᱚᱴᱱᱟ ᱠᱟᱱᱟ᱾ 13 ᱥᱤᱛᱚᱢᱵᱚᱨ ᱥᱮᱛᱟᱜ ᱮᱱᱟ, ᱥᱮᱛᱟᱜ ᱤᱧᱟᱹᱜ ᱟᱫᱚᱛ ᱞᱮᱠᱟ ᱫᱷᱟᱨᱟᱛᱮ ᱩᱱ ᱡᱚᱠᱷᱮᱡ, ᱟᱨ ᱤᱧᱟᱹᱜ ᱟᱫᱚᱛ ᱞᱮᱠᱟ ᱫᱷᱟᱨᱟᱛᱮ ᱵᱮᱨᱮᱫ ᱥᱟᱶᱛᱮ ᱤᱧ ᱫᱚᱧ ᱤᱠᱷᱲᱩᱢ ᱜᱚᱫ ᱮᱱ ᱜᱮ, ᱟᱨ ᱪᱮᱫ ᱤᱧ ᱢᱮᱱᱟ, "ᱯᱨᱚᱵᱷᱩ ᱡᱤᱥᱩ ᱢᱟᱹᱥᱤ, ᱡᱩᱫᱤᱢ ᱤᱥᱚᱨ ᱠᱟᱱ ᱠᱷᱟᱡ ᱤᱧᱟᱹᱜ ᱡᱤᱵᱚᱱ ᱵᱚᱫᱚᱞ ᱛᱤᱧ ᱢᱮ᱾" ᱤᱠᱷᱲᱩᱢ ᱥᱟᱶᱛᱮ ᱚᱱᱟᱧ ᱨᱚᱲᱮᱫ ᱠᱟᱱ ᱛᱟᱦᱮᱸ ᱠᱟᱱᱟ᱾ ᱵᱮᱨᱮᱫ ᱮᱱᱟᱹᱧ, ᱮᱵᱷᱮᱱ ᱮᱱᱟᱹᱧ, ᱤᱠᱷᱲᱩᱢ ᱜᱚᱫ ᱮᱱ ᱜᱮ, ᱟᱨ ᱚᱱᱟ ᱠᱟᱛᱷᱟᱧ ᱨᱚᱲᱟ᱾ ᱩᱱ ᱦᱤᱞᱳᱜ ᱦᱚᱸ ᱚᱱᱠᱟ ᱜᱮ, 13 ᱥᱤᱛᱚᱢᱵᱚᱨ, 12 ᱥᱤᱛᱚᱢᱵᱚᱨ ᱫᱚ ᱠᱚᱭ ᱟᱠᱟᱫᱤᱧ ᱛᱟᱦᱮᱸ ᱠᱟᱱᱟ᱾ 13 ᱥᱤᱛᱚᱢᱵᱚᱨ ᱵᱮᱨᱮᱫ ᱮᱱᱟᱹᱧ, ᱤᱠᱷᱲᱩᱢ ᱮᱱᱟᱹᱧ, ᱟᱨᱤᱧ ᱢᱮᱱ ᱠᱮᱫᱟ, "ᱯᱨᱚᱵᱷᱩ ᱡᱤᱥᱩ, ᱡᱩᱫᱤᱢ ᱤᱥᱚᱨ ᱠᱟᱱ ᱠᱷᱟᱡ ᱤᱧᱟᱹᱜ ᱡᱤᱵᱚᱱ ᱵᱚᱫᱚᱞ ᱢᱮ᱾" ᱚᱦᱚᱧ ᱢᱮᱱ ᱠᱮᱭᱟ ᱪᱮᱫ ᱪᱮᱠᱟᱜ ᱠᱟᱱ ᱛᱟᱦᱮᱸᱜᱼᱟ᱾ ᱱᱚᱝᱠᱟᱧ ᱟᱴᱠᱟᱨ ᱠᱮᱫᱟ ᱡᱮ ᱤᱥᱚᱨ ᱵᱟᱵᱟᱭ ᱦᱟᱹᱲᱩᱵ ᱟᱠᱟᱫᱤᱧ ᱞᱮᱠᱟ᱾ ᱫᱩᱲᱩᱵ ᱟᱠᱟᱱᱟᱹᱧ, ᱤᱠᱷᱲᱩᱢ ᱟᱠᱟᱱᱟᱹᱧ, ᱠᱚᱠᱚᱭ ᱠᱟᱹᱱᱟᱹᱧ᱾ ᱮᱱᱮ ᱮᱱᱮ ᱰᱮᱫ ᱰᱮᱫ ᱠᱚᱭ ᱤᱧ ᱵᱟᱰᱟᱭ, ᱤᱱᱟᱹᱧ ᱠᱚᱠᱚᱭ ᱠᱟᱱᱟ᱾ ᱢᱮᱱᱠᱷᱟᱱ ᱱᱚᱝᱠᱟᱧ ᱟᱴᱠᱟᱨ ᱠᱮᱫᱟ ᱡᱮ ᱤᱥᱚᱨ ᱵᱟᱵᱟ ᱮᱠᱫᱚᱢ ᱵᱚᱞᱮ ᱦᱟᱹᱲᱩᱵ ᱟᱠᱟᱫᱤᱧ ᱞᱮᱠᱟ, ᱟᱨ ᱩᱱᱤᱭᱟᱜ ᱦᱟᱹᱲᱩᱵ ᱨᱮ ᱢᱤᱱᱟᱹᱧ ᱞᱮᱠᱟ᱾ ᱟᱨ ᱤᱱᱟᱹ ᱛᱟᱭᱚᱢ ᱪᱮᱫᱟᱜ ᱪᱚ ᱢᱮᱫ ᱠᱷᱚᱱ ᱢᱮᱫ ᱫᱟᱜ ᱡᱚᱨᱚᱜ ᱮᱦᱚᱵ ᱮᱱᱟ, ᱨᱟᱨᱟᱜ ᱤᱧ ᱮᱦᱚᱵ ᱮᱱᱟ᱾ ᱟᱨ ᱛᱤᱱᱟᱹᱜ ᱤᱧ ᱵᱟᱰᱟᱭ ᱠᱟᱱ ᱛᱟᱦᱮᱸ ᱡᱮ, "ᱯᱨᱚᱵᱷᱩ, ᱤᱧ ᱫᱚᱧ ᱠᱟᱹᱭᱟᱱ ᱢᱟᱱᱣᱟ ᱠᱟᱱᱟ", ᱤᱱᱟᱹ ᱠᱚᱢᱟᱧ ᱟᱸᱡᱚᱢ ᱵᱟᱲᱟ ᱟᱠᱟᱫ ᱛᱟᱦᱮᱸ ᱜᱮ᱾ "ᱮ ᱯᱨᱚᱵᱷᱩ, ᱠᱟᱹᱭᱟᱱ ᱢᱟᱱᱣᱟ ᱠᱟᱹᱱᱟᱹᱧ, ᱤᱧᱟᱹᱜ ᱠᱟᱹᱭ ᱤᱠᱟᱹ ᱠᱟᱹᱛᱤᱧ ᱢᱮ, ᱤᱧᱟᱹᱜ ᱡᱤᱵᱚᱱ ᱵᱚᱫᱚᱞ ᱛᱤᱧ ᱢᱮ, ᱧᱮᱞ ᱢᱮ ᱤᱧ ᱫᱚ ᱚᱠᱟᱨᱮ ᱢᱤᱱᱟᱹᱧᱟ, ᱵᱟᱹᱲᱤᱡ ᱫᱚᱥᱟ ᱨᱮ ᱢᱤᱱᱟᱹᱧᱟ ᱯᱨᱚᱵᱷᱩ, ᱫᱮ᱾" ᱟᱫᱚ ᱚᱱᱟ ᱫᱚ ᱢᱚᱱ ᱨᱮᱜᱮᱧ ᱠᱚᱭ ᱮᱫᱟ ᱟᱨ ᱮᱠᱮᱱᱤᱧ ᱨᱟᱜ ᱮᱫᱟ᱾ ᱟᱨ ᱮᱠᱫᱚᱢ ᱦᱳᱥᱴᱮᱞ ᱨᱮᱫᱚ ᱯᱩᱨᱟᱹ ᱮᱠᱫᱚᱢ ᱠᱚᱲᱟ ᱠᱚᱫᱚ ᱠᱚ ᱦᱟᱲᱠᱟᱢ ᱢᱟᱪᱟᱣ ᱮᱱᱟ, "ᱪᱤᱠᱟᱭᱮᱱᱟ ᱨᱮ, ᱢᱤᱥᱴᱟᱨ ᱢᱟᱨᱟᱱᱰᱤ ᱠᱚ ᱠᱭᱟ ᱦᱳ ᱜᱮᱭᱟ, ᱪᱤᱠᱟᱭᱮᱱᱟ?" ᱟᱫᱚ ᱤᱧ ᱨᱮᱱ ᱜᱟᱛᱮ ᱡᱚᱱ ᱮ ᱢᱮᱛᱟᱭᱟ, "ᱪᱷᱳᱲ ᱫᱤᱡᱤᱭᱮ ᱩᱱᱠᱚ, ᱟᱲᱟᱜ ᱠᱟᱭ ᱯᱮ, ᱩᱱᱤ ᱫᱚ ᱠᱚᱭᱮᱫ ᱠᱟᱱᱟᱭ, ᱦᱮᱸ, ᱤᱥᱚᱨ ᱥᱚᱸᱜᱮ ᱮ ᱜᱟᱞᱢᱟᱨᱟᱜ ᱠᱟᱱᱟ᱾" ᱟᱨ 13 ᱥᱤᱛᱚᱢᱵᱚᱨ 1988 ᱠᱷᱚᱱ ᱤᱧᱟᱹᱜ ᱡᱤᱵᱚᱱ ᱵᱚᱫᱚᱞ ᱮᱱᱟ᱾ ᱦᱟᱞᱮᱞᱩᱭᱟ! ᱯᱨᱚᱵᱷᱩ ᱡᱤᱥᱩ ᱢᱟᱹᱥᱤ ᱤᱧᱟᱹᱜ ᱡᱤᱵᱚᱱᱮ ᱵᱚᱫᱚᱞ ᱠᱮᱫᱟ᱾ ᱟᱨ ᱩᱱ ᱦᱤᱞᱳᱜ ᱠᱷᱚᱱ ᱯᱨᱚᱵᱷᱩ ᱡᱤᱥᱩ ᱢᱟᱹᱥᱤ ᱛᱟᱭᱚᱢ ᱛᱟᱭᱚᱢ ᱛᱮ ᱛᱟᱲᱟᱢᱤᱧ ᱮᱦᱚᱵ ᱠᱮᱫᱟ᱾ ᱟᱹᱰᱤ ᱩᱛᱟᱹᱨ ᱡᱤᱱᱤᱥ ᱤᱱᱟᱹ ᱛᱟᱭᱚᱢ ᱤᱧ ᱵᱟᱰᱟᱭ ᱠᱮᱫᱟ᱾ ᱱᱤᱱᱟᱹᱜ ᱤᱧ ᱵᱟᱰᱟᱭ ᱠᱮᱫᱟ, ᱡᱤᱥᱩ ᱢᱟᱹᱥᱤ ᱫᱚ ᱮᱠᱮᱱ ᱟᱵᱚᱣᱟᱜ ᱠᱟᱹᱭ ᱮ ᱤᱠᱟᱹᱭ ᱤᱱᱟᱹ ᱢᱚᱛᱚ ᱫᱚ ᱵᱟᱝ, ᱩᱱᱤ ᱫᱚ ᱟᱵᱚ ᱡᱟᱭᱡᱩᱜᱽ ᱡᱤᱭᱚᱱᱮ ᱮᱢᱟ ᱵᱚᱱᱟ᱾ ᱟᱨ ᱡᱟᱭᱡᱩᱜᱽ ᱡᱤᱭᱚᱱ ᱨᱮᱭᱟᱜ ᱟᱸᱥ ᱵᱟᱰᱟᱭ ᱠᱟᱛᱮ ᱫᱚ ᱟᱨᱦᱚᱸ ᱟᱹᱰᱤ ᱟᱸᱴ ᱜᱤᱧ ᱨᱟᱹᱥᱠᱟᱹᱭᱮᱱᱟ᱾ ᱛᱮᱦᱮᱧ ᱵᱚᱱ ᱯᱟᱲᱦᱟᱣ ᱠᱮᱫᱟ ᱪᱤᱴᱷᱤ ᱠᱷᱚᱱ, ᱪᱮᱫ ᱞᱮᱠᱟ ᱢᱤᱫ ᱫᱤᱱ ᱦᱤᱞᱳᱜ ᱱᱟᱣᱟ ᱥᱮᱨᱢᱟ ᱟᱨ ᱱᱟᱣᱟ ᱚᱛ ᱦᱩᱭᱩᱜᱼᱟ᱾ ᱪᱮᱫ ᱞᱮᱠᱟ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱᱟ, ᱟᱭᱟᱜ ᱠᱟᱹᱢᱤ ᱮᱦᱚᱵ ᱥᱟᱶᱛᱮ ᱪᱮᱫ ᱢᱮᱱ ᱠᱟᱛᱮ ᱮᱦᱚᱵ ᱞᱮᱫᱟ? "ᱢᱚᱱ ᱟᱹᱪᱩᱨ ᱯᱮ, ᱥᱮᱨᱢᱟ ᱨᱮᱭᱟᱜ ᱨᱟᱡᱽ ᱫᱚ ᱟᱯᱮ ᱴᱷᱮᱱ ᱦᱮᱡ ᱥᱮᱴᱮᱨ ᱟᱠᱟᱱᱟ᱾" ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ ᱟᱨ ᱚᱱᱟ ᱥᱮᱨᱢᱟ ᱨᱟᱡᱽ ᱛᱮ ᱤᱫᱤ ᱵᱚᱱ ᱞᱟᱹᱜᱤᱫ ᱱᱚᱣᱟ ᱫᱷᱟᱹᱨᱛᱤ ᱛᱮ ᱦᱮᱡ ᱞᱮᱱᱟ᱾ ᱚᱱᱟ ᱠᱚᱧ ᱵᱟᱰᱟᱭ ᱠᱮᱫ ᱠᱷᱟᱱ ᱟᱹᱰᱤ ᱛᱮᱫ ᱟᱹᱰᱤ ᱟᱸᱴᱤᱧ ᱠᱩᱥᱤ ᱟᱨᱤᱧ ᱨᱟᱹᱥᱠᱟᱹᱭᱮᱱᱟ᱾ ᱟᱨ ᱛᱮᱦᱮᱧ ᱟᱯᱮᱭᱟᱜ ᱯᱟᱹᱧᱡᱤ ᱨᱮᱭᱟᱜ ᱠᱟᱛᱷᱟ ᱠᱚᱦᱚᱸ ᱛᱷᱚᱲᱟᱧ ᱯᱟᱲᱦᱟᱣᱮᱫ ᱠᱟᱱ ᱛᱟᱦᱮᱸ ᱠᱟᱱᱟ, ᱢᱟᱨᱮ ᱱᱤᱭᱚᱢ ᱠᱷᱚᱡ ᱚᱠᱟ ᱯᱮ ᱫᱚᱦᱚ ᱟᱠᱟᱫ, ᱤᱱᱟᱹ ᱛᱟᱭᱚᱢ ᱱᱟᱣᱟ ᱱᱤᱭᱚᱢ, ᱜᱚᱥᱯᱚᱞ ᱠᱷᱚᱡ, ᱜᱚᱥᱯᱚᱞ ᱫᱚ ᱪᱮᱫ? ᱵᱷᱟᱜᱮ ᱩᱠᱤᱜᱚᱛ ᱠᱷᱚᱡ ᱚᱠᱟ ᱵᱚᱱ ᱫᱚᱦᱚ ᱟᱠᱟᱫ, ᱚᱱᱟ ᱠᱚᱧ ᱧᱮᱞ ᱮᱫᱟ᱾ ᱪᱮᱫ ᱞᱮᱠᱟ ᱤᱥᱚᱨ ᱵᱟᱵᱟ ᱟᱫᱟᱢ ᱛᱤᱨᱮ ᱠᱟᱹᱭ ᱨᱮ ᱧᱩᱨᱦᱟᱹᱭᱮᱱᱟ, ᱠᱟᱹᱭ ᱠᱮᱫᱟᱭ᱾ ᱤᱥᱚᱨ ᱵᱟᱵᱟᱣᱟᱜ ᱥᱟᱱᱟ ᱫᱚ ᱟᱹᱰᱤ ᱩᱛᱟᱹᱨ ᱛᱟᱦᱮᱸ ᱠᱟᱱᱟ᱾ ᱛᱤᱨᱮ ᱥᱤᱨᱡᱟᱹᱣ ᱠᱮᱫᱟ, ᱥᱟᱱᱟᱢᱟᱜ ᱠᱚᱭ ᱥᱤᱨᱡᱟᱹᱣ ᱠᱮᱫᱟ ᱤᱥᱚᱨ ᱵᱟᱵᱟ᱾ ᱟᱨ ᱡᱚᱛᱚ ᱥᱤᱨᱡᱟᱹᱣ ᱢᱩᱪᱟᱹᱫ ᱠᱟᱛᱮ ᱢᱟᱱᱣᱟᱭ ᱥᱤᱨᱡᱟᱹᱣ ᱠᱮᱫᱮᱭᱟ᱾ ᱟᱨ ᱱᱚᱝᱠᱟ ᱟᱴᱠᱟᱨ ᱮᱱᱟ ᱡᱮ ᱡᱚᱛᱚ ᱥᱤᱨᱡᱚᱱ ᱚᱠᱟᱭ ᱥᱤᱨᱡᱟᱹᱣ ᱟᱠᱟᱫ, ᱚᱱᱟ ᱫᱚ ᱢᱟᱱᱣᱟ ᱞᱟᱹᱜᱤᱫ ᱜᱮ ᱥᱤᱨᱡᱟᱹᱣ ᱟᱠᱟᱫ ᱛᱟᱦᱮᱸ ᱠᱟᱱᱟ᱾ ᱮᱱᱛᱮ ᱢᱟᱱᱣᱟ ᱫᱚ ᱡᱚᱛᱚ ᱠᱷᱚᱡ ᱥᱚᱨᱚᱥ ᱥᱤᱨᱡᱚᱱ ᱛᱮᱭ ᱥᱤᱨᱡᱟᱹᱣ ᱠᱮᱫᱮᱭᱟ᱾ ᱟᱭᱟᱜ ᱩᱨᱜᱟᱹᱱ ᱟᱨ ᱢᱩᱴᱷᱟᱹᱱ ᱨᱮ ᱵᱮᱱᱟᱣ ᱠᱮᱫᱮᱭᱟ ᱟᱨ ᱵᱮᱱᱟᱣ ᱠᱟᱛᱮ ᱱᱚᱣᱟ ᱫᱷᱟᱹᱨᱛᱤ ᱡᱤᱢᱟᱹᱣ ᱟᱫᱮᱭᱟ᱾ ᱢᱮᱛᱟᱭ ᱠᱟᱱᱟᱭ, "ᱟᱫᱟᱢ, ᱱᱚᱣᱟ ᱫᱷᱟᱹᱨᱛᱤ ᱫᱚ ᱟᱢᱟᱜ ᱠᱟᱱᱟ, ᱢᱟ ᱱᱚᱣᱟ ᱟᱢ ᱫᱮᱠᱷ ᱨᱮᱠᱷ ᱢᱮ, ᱧᱮᱞ ᱢᱮ, ᱱᱚᱣᱟ ᱫᱚ ᱟᱢᱟᱜ ᱛᱤᱨᱮᱧ ᱡᱤᱢᱟᱹᱭᱮᱫᱟ᱾" ᱢᱮᱱᱠᱷᱟᱱ ᱵᱚᱱ ᱵᱟᱰᱟᱭ ᱜᱮᱭᱟ, ᱥᱚᱭᱛᱟᱱᱮ ᱟᱺᱰᱤᱡ ᱠᱮᱫᱮᱭᱟ ᱟᱨ ᱩᱱᱤ ᱟᱫᱟᱢ ᱤᱥᱥᱚᱨ ᱵᱤᱨᱩᱫᱽ ᱨᱮ ᱠᱟᱹᱭ ᱟᱹᱪᱩ ᱠᱮᱫᱮᱭᱟ᱾ ᱢᱤᱫ ᱨᱚᱠᱚᱢ ᱛᱮ ᱢᱟᱱᱚ ᱟᱫᱟᱢ ᱱᱚᱣᱟᱭ ᱢᱮᱛᱟᱫᱮᱭᱟ ᱥᱚᱭᱛᱟᱱ ᱫᱚ, ᱥᱮ ᱦᱟᱣᱟ ᱱᱚᱣᱟᱭ ᱢᱮᱛᱟᱫᱮᱭᱟ, "ᱟᱨᱮ, ᱟᱵᱮᱱ ᱫᱚ ᱤᱥᱥᱚᱨᱟᱜ ᱨᱟᱡᱽ, ᱤᱥᱥᱚᱨᱟᱜ ᱨᱟᱡᱽ ᱜᱚᱵᱚᱞ ᱨᱮᱫᱚ ᱪᱮᱫᱟᱜ ᱵᱮᱱ ᱛᱟᱦᱮᱱᱟ? ᱟᱵᱮᱱ ᱠᱷᱩᱫ ᱱᱤᱡᱮ ᱜᱮ ᱤᱥᱥᱚᱨ ᱞᱮᱠᱟ ᱵᱮᱱ ᱦᱩᱭ ᱫᱟᱲᱮᱭᱟᱜᱼᱟ, ᱟᱵᱮᱱᱟᱜ ᱨᱟᱡᱽ ᱵᱮᱱ ᱵᱮᱱᱟᱣ ᱫᱟᱲᱮᱭᱟᱜᱼᱟ, ᱟᱵᱮᱱᱟᱜ ᱢᱤᱫᱴᱮᱡ ᱨᱟᱡᱽ ᱛᱟᱦᱮᱱᱟ, ᱟᱵᱮᱱ ᱜᱮ ᱤᱥᱥᱚᱨ ᱵᱟᱨᱟᱵᱟᱨᱤ ᱵᱮᱱ ᱦᱩᱭᱩᱜᱼᱟ᱾" ᱚᱱᱠᱟ ᱞᱮᱠᱟᱱᱟᱜ ᱢᱤᱫ ᱨᱚᱠᱚᱢ ᱛᱮ ᱞᱟᱞᱚᱪ ᱮ ᱮᱢᱟᱫ ᱠᱤᱱᱟᱹ ᱟᱨ ᱤᱥᱥᱚᱨ ᱵᱤᱨᱩᱫᱽ ᱨᱮ ᱠᱟᱹᱭ ᱟᱹᱪᱩ ᱠᱮᱫ ᱠᱤᱱᱟᱹ᱾ ᱟᱨ ᱚᱸᱰᱮ ᱠᱷᱚᱱ ᱜᱮ ᱛᱮᱦᱮᱧ ᱵᱚᱱ ᱧᱮᱞᱮᱫ ᱛᱤᱱᱟᱹᱜ ᱠᱟᱹᱭ ᱟᱨ ᱵᱟᱹᱲᱤᱡᱟᱜ ᱠᱚ ᱦᱮᱡ ᱟᱠᱟᱱ ᱫᱚ ᱚᱸᱰᱮ ᱠᱷᱚᱱ ᱜᱮ ᱦᱮᱡ ᱟᱠᱟᱱᱟ᱾ ᱢᱮᱱᱠᱷᱟᱱ ᱤᱥᱥᱚᱨ ᱵᱟᱵᱟ ᱫᱚ ᱵᱷᱟᱹᱜᱤ ᱤᱥᱥᱚᱨ ᱠᱟᱱᱟᱭ, ᱫᱩᱞᱟᱹᱲᱤ ᱤᱥᱥᱚᱨ ᱠᱟᱱᱟᱭ᱾ ᱟᱨ ᱚᱱᱟᱛᱮ ᱥᱚᱢᱚᱭ ᱥᱚᱢᱚᱭ ᱨᱮ ᱩᱱᱤ ᱫᱚ ᱡᱩᱫᱟᱹ ᱡᱩᱫᱟᱹ ᱦᱚᱲᱮ ᱵᱟᱪᱷᱟᱣ ᱠᱮᱫ ᱠᱚᱣᱟᱭ, ᱦᱚᱦᱚᱣᱟᱫ ᱠᱚᱣᱟᱭ ᱫᱷᱚᱨᱚᱢ ᱨᱮᱭᱟᱜ ᱰᱟᱦᱟᱨ ᱨᱮ ᱡᱮᱢᱚᱱ ᱠᱚ ᱛᱟᱲᱟᱢ᱾ ᱟᱵᱨᱟᱦᱟᱢᱮ ᱦᱚᱦᱚᱣᱟᱫᱮᱭᱟ, ᱡᱮᱢᱚᱱ ᱢᱤᱫᱴᱮᱡ ᱡᱟᱹᱛ ᱩᱱᱤ ᱠᱷᱚᱱᱮ ᱛᱮᱭᱟᱨ, ᱚᱠᱚᱭ ᱫᱚ ᱤᱥᱥᱚᱨ ᱟᱜ ᱨᱟᱡᱽ ᱱᱚᱣᱟ ᱫᱷᱟᱹᱨᱛᱤ ᱨᱮᱠᱚ ᱯᱟᱥᱱᱟᱣ ᱫᱟᱲᱮᱭᱟᱜ᱾ ᱢᱮᱱᱠᱷᱟᱱ ᱩᱱᱠᱩ ᱦᱚᱸᱠᱚ ᱯᱷᱮᱞ ᱮᱱᱟ᱾ ᱵᱟᱰᱟᱭ ᱜᱮᱭᱟ ᱵᱚᱱ, ᱤᱥᱨᱟᱭᱮᱞ ᱠᱚᱣᱟᱜ ᱤᱛᱤᱦᱟᱥ ᱵᱚᱱ ᱵᱟᱰᱟᱭ ᱜᱮᱭᱟ᱾ ᱟᱭᱢᱟ ᱨᱚᱠᱚᱢ ᱩᱱᱠᱩ ᱦᱚᱸ ᱪᱮᱛᱟᱱ ᱞᱟᱛᱟᱨ, ᱚᱠᱟ ᱫᱚ ᱤᱥᱥᱚᱨ ᱥᱮᱡ ᱠᱚ ᱛᱟᱲᱟᱢᱟ, ᱚᱠᱟ ᱫᱚ ᱤᱥᱥᱚᱨ ᱥᱮᱡ ᱠᱷᱚᱱ ᱠᱚ ᱯᱷᱟᱨᱟᱠᱚᱜᱼᱟ᱾ ᱟᱨ ᱤᱱᱟᱹ ᱛᱟᱭᱚᱢ ᱵᱚᱱ ᱵᱟᱰᱟᱭᱟ ᱡᱮᱥᱟᱭᱟ ᱱᱟᱵᱤ ᱠᱷᱚᱡ ᱚᱠᱟ ᱛᱮᱦᱮᱧᱟᱜ ᱚᱞ ᱠᱟᱛᱷᱟ ᱨᱮ ᱩᱱᱤ ᱵᱟᱨ ᱵᱟᱨ ᱤᱥᱥᱚᱨ ᱵᱟᱵᱟ ᱱᱚᱣᱟᱭ ᱜᱚᱜ ᱟᱠᱟᱫ ᱠᱚ ᱛᱟᱦᱮᱸ ᱠᱟᱱᱟ ᱢᱟᱱᱣᱟ ᱠᱚ, ᱡᱮᱧ ᱪᱷᱟᱰᱟᱣ ᱯᱮᱭᱟᱹᱧ, ᱪᱷᱟᱰᱟᱣ ᱯᱮᱭᱟᱹᱧ᱾ ᱱᱚᱣᱟ ᱠᱟᱹᱭ ᱫᱷᱟᱹᱨᱛᱤ, ᱱᱚᱣᱟ ᱵᱟᱹᱲᱤᱡ ᱫᱷᱟᱹᱨᱛᱤ, ᱚᱠᱟᱴᱟᱜ ᱫᱚ ᱥᱚᱭᱛᱟᱱ ᱢᱤᱫ ᱨᱚᱠᱚᱢ ᱛᱮ ᱠᱟᱹᱭ ᱛᱮᱭ ᱯᱮᱨᱮᱡ ᱪᱟᱵᱟᱣ ᱟᱠᱟᱫ, ᱚᱸᱰᱮ ᱠᱷᱚᱡ ᱟᱯᱮᱧ ᱪᱷᱟᱰᱟᱣ ᱯᱮᱭᱟ᱾ ᱟᱨ ᱚᱱᱟ ᱜᱚᱜ ᱠᱟᱛᱷᱟ ᱯᱩᱨᱟᱹᱣ ᱞᱟᱹᱜᱤᱫ ᱜᱮ ᱚᱠᱟ ᱵᱷᱟᱹᱜᱤ ᱩᱠᱤᱜᱚᱛ ᱠᱷᱚᱡ ᱛᱮᱦᱮᱧᱟᱜ ᱯᱟᱲᱦᱟᱣ ᱨᱮᱵᱚᱱ ᱧᱮᱞ ᱮᱫᱟ, ᱢᱟᱹᱨᱤᱭᱟᱹᱢ ᱱᱚᱣᱟ ᱠᱷᱚᱵᱚᱨᱮ ᱧᱟᱢ ᱠᱮᱫᱟ ᱡᱮ ᱟᱢ ᱫᱚᱢ ᱵᱷᱟᱹᱨᱛᱤ ᱦᱚᱲᱢᱚᱜᱼᱟ᱾ ᱟᱨ ᱯᱟᱥᱮᱡ ᱢᱟᱹᱨᱤᱭᱟᱹᱢ ᱫᱚ ᱱᱚᱣᱟ ᱠᱟᱛᱷᱟᱭ ᱵᱟᱰᱟᱭ ᱠᱟᱱ ᱛᱟᱦᱮᱸ ᱠᱟᱱᱟ ᱡᱮ ᱢᱤᱫᱴᱮᱡ ᱵᱟᱵᱟᱧᱪᱟᱣᱤᱡ ᱮ ᱦᱤᱡᱩᱜᱼᱟ ᱢᱮᱱᱛᱮ, ᱩᱱᱤ ᱫᱚ ᱠᱩᱸᱣᱟᱨᱤ ᱠᱩᱲᱤ ᱠᱷᱚᱡ ᱮ ᱡᱟᱱᱟᱢᱚᱜᱼᱟ ᱢᱮᱱᱛᱮ᱾ ᱟᱨ ᱛᱤᱨᱮ ᱵᱷᱟᱜᱮ ᱱᱚᱣᱟ ᱥᱮᱨᱢᱟ ᱜᱚᱰᱮᱛ ᱱᱚᱣᱟᱭ ᱢᱮᱛᱟ ᱫᱮ, "ᱟᱢ ᱠᱟᱱ ᱜᱮᱭᱟᱢ ᱩᱱᱤ ᱢᱟᱹᱭᱡᱤᱣ ᱫᱚ, ᱡᱟᱦᱟᱸᱭ ᱠᱷᱚᱱ ᱵᱟᱵᱟᱧᱪᱟᱣᱤᱡ ᱮ ᱵᱟᱧᱪᱟᱜ, ᱟᱨ ᱤᱥᱥᱚᱨ ᱫᱚ ᱟᱢᱮ ᱵᱟᱪᱷᱟᱣ ᱟᱠᱟᱫ ᱢᱮᱭᱟ᱾" ᱟᱹᱰᱤ ᱛᱮᱫ ᱟᱹᱰᱤ ᱟᱸᱴᱮ ᱠᱩᱥᱤ ᱟᱨᱮ ᱨᱟᱹᱥᱠᱟᱹᱭᱮᱱᱟ᱾ ᱟᱨ ᱵᱚᱱ ᱵᱟᱰᱟᱭ ᱜᱮᱭᱟ, ᱤᱱᱟᱹ ᱛᱟᱭᱚᱢ ᱯᱨᱚᱵᱷᱩ ᱡᱤᱥᱩ ᱢᱟᱹᱥᱤ ᱡᱟᱱᱟᱢ ᱮᱱᱟ ᱱᱚᱣᱟ ᱫᱷᱟᱹᱨᱛᱤ ᱨᱮ, ᱟᱵᱚ ᱛᱟᱞᱟᱨᱮ ᱰᱮᱨᱟᱭᱮᱱᱟᱭ᱾ ᱤᱢᱟᱱᱩᱭᱮᱞ, ᱱᱚᱣᱟ ᱟᱵᱚ ᱛᱟᱞᱟᱨᱮ ᱰᱮᱨᱟᱭᱮᱱᱟ, ᱟᱵᱚᱣᱟᱜ ᱠᱟᱹᱭ ᱞᱟᱹᱜᱤᱫ ᱮ ᱫᱟᱲᱮᱭᱮᱱᱟ, ᱟᱨ ᱱᱚᱣᱟᱭ ᱜᱚᱜ ᱠᱟᱛᱮ ᱥᱮᱨᱢᱟ ᱛᱮ ᱪᱟᱞᱟᱣ ᱨᱩᱣᱟᱹᱲ ᱮᱱᱟ, "ᱢᱤᱫ ᱫᱤᱱ ᱦᱤᱞᱳᱜ ᱟᱯᱮ ᱡᱚᱛᱚ ᱠᱚ ᱚᱸᱰᱮᱧ ᱤᱫᱤ ᱯᱮᱭᱟ᱾" ᱦᱟᱞᱮᱞᱩᱭᱟ᱾ ᱟᱨ ᱚᱠᱟ ᱛᱮᱦᱮᱧ ᱵᱚᱱ ᱯᱟᱲᱦᱟᱣ ᱠᱮᱫ, ᱚᱱᱟᱨᱮ ᱱᱚᱣᱟ ᱵᱚᱱ ᱯᱟᱲᱦᱟᱣ ᱮᱫᱟ, ᱢᱤᱫ ᱫᱤᱱ ᱦᱤᱞᱳᱜ ᱚᱠᱟᱴᱟᱜ ᱦᱤᱡᱩᱜ ᱠᱟᱱ ᱫᱤᱱ ᱨᱮ ᱪᱮᱫ ᱦᱩᱭᱩᱜ, ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱦᱤᱡᱩᱜ ᱵᱟᱵᱚᱫ ᱡᱮᱥᱟᱭᱟ ᱱᱟᱵᱤ ᱤᱥᱚᱨ ᱵᱟᱵᱟᱭ ᱮᱢ ᱟᱠᱟᱣᱟᱫᱮ ᱛᱟᱦᱮᱸ ᱠᱟᱱᱟ, ᱞᱟᱹᱭ ᱟᱠᱟᱣᱟᱫᱮ ᱛᱟᱦᱮᱸ ᱠᱟᱱᱟᱭ, ᱜᱚᱜ ᱟᱠᱟᱣᱟᱫᱮ ᱛᱟᱦᱮᱸ ᱠᱟᱱᱟᱭ, ᱟᱨ ᱚᱱᱟ ᱫᱚ 700 ᱵᱚᱪᱷᱚᱨ ᱵᱟᱫ ᱯᱩᱨᱟᱹᱣ ᱮᱱᱟ ᱡᱤᱥᱩ ᱢᱟᱹᱥᱤᱭᱟᱜ ᱡᱟᱱᱟᱢ ᱨᱮ᱾ ᱚᱱᱠᱟ ᱞᱮᱠᱟᱜᱮ ᱡᱚᱦᱚᱱ ᱥᱚᱫᱚᱨ ᱴᱷᱮᱡ ᱤᱥᱚᱨ ᱵᱟᱵᱟ ᱱᱚᱣᱟᱭ ᱥᱚᱫᱚᱨ ᱠᱮᱫᱟ ᱡᱮ ᱢᱤᱫ ᱫᱤᱱ ᱱᱟᱣᱟ ᱥᱮᱨᱢᱟ ᱟᱨ ᱱᱟᱣᱟ ᱚᱛ ᱛᱟᱦᱮᱱᱟ᱾ ᱚᱸᱰᱮ ᱫᱚ ᱡᱚᱛᱚᱣᱟᱜ ᱜᱮ ᱵᱚᱫᱚᱞ ᱪᱟᱵᱟᱜᱼᱟ᱾ ᱚᱸᱰᱮ ᱫᱚ ᱢᱮᱫ ᱫᱟᱜ ᱵᱟᱝ ᱛᱟᱦᱮᱱᱟ, ᱚᱸᱰᱮ ᱫᱚ ᱨᱩᱣᱟᱹ ᱦᱟᱹᱥᱩ ᱵᱟᱝ ᱛᱟᱦᱮᱱᱟ, ᱚᱸᱰᱮ ᱫᱚ ᱢᱩᱥᱠᱤᱞᱟᱜ ᱵᱟᱝ ᱛᱟᱦᱮᱱᱟ᱾ ᱟᱨ ᱚᱱᱮ ᱚᱱᱟ ᱵᱷᱟᱹᱜᱤ ᱫᱤᱥᱚᱢ, ᱚᱱᱮ ᱚᱱᱟ ᱱᱟᱯᱟᱭ ᱫᱤᱥᱚᱢ, ᱚᱱᱮ ᱚᱱᱟ ᱱᱟᱣᱟ ᱥᱮᱨᱢᱟ ᱟᱨ ᱱᱟᱣᱟ ᱚᱛ ᱨᱮᱜᱮ ᱯᱨᱚᱵᱷᱩ ᱡᱤᱥᱩ ᱢᱟᱹᱥᱤ ᱫᱚᱭ ᱤᱫᱤ ᱵᱚᱱ ᱞᱟᱹᱜᱤᱫ ᱟᱵᱚᱭ ᱟᱹᱭᱩᱨ ᱟᱠᱟᱫ ᱵᱚᱱᱟ᱾ ᱦᱟᱞᱮᱞᱩᱭᱟ᱾ ᱟᱨ ᱟᱹᱰᱤ ᱠᱩᱥᱤ ᱟᱨ ᱨᱟᱹᱥᱠᱟᱹ ᱛᱮᱦᱮᱧ ᱤᱧ ᱟᱹᱭᱠᱟᱹᱣ ᱮᱫᱟ, ᱟᱵᱚ ᱱᱚᱰᱮ ᱛᱤᱱᱟᱹᱜ ᱵᱚᱱ ᱫᱩᱲᱩᱵ ᱟᱠᱟᱱ, ᱟᱵᱚ ᱱᱚᱰᱮ ᱛᱤᱱᱟᱹᱜ ᱵᱚᱱ ᱫᱩᱲᱩᱵ ᱟᱠᱟᱱ, ᱱᱚᱣᱟ ᱤᱭᱟᱹ ᱛᱮᱵᱚᱱ ᱫᱩᱲᱩᱵ ᱟᱠᱟᱱᱟ, ᱮᱱᱛᱮ ᱟᱵᱚ ᱫᱚ ᱩᱱᱤ ᱵᱟᱵᱟᱧᱪᱟᱣᱤᱡ ᱨᱮ ᱯᱟᱹᱛᱭᱟᱹᱣ ᱢᱮᱱᱟᱜ ᱛᱟᱵᱚᱱᱟ᱾ ᱱᱚᱣᱟ ᱫᱷᱟᱹᱨᱛᱤ ᱨᱮᱫᱚ ᱡᱟᱦᱟᱸ ᱞᱮᱠᱟ ᱜᱮᱵᱚᱱ ᱛᱟᱦᱮᱱ, ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱚᱦᱚᱧ ᱢᱮᱱ ᱠᱮᱭᱟ ᱵᱟᱵᱚᱱ ᱛᱟᱦᱮᱱ, ᱠᱚᱥᱴᱚ ᱨᱮ, ᱢᱚᱥᱴᱚ ᱨᱮ, ᱢᱩᱥᱠᱤᱞ ᱨᱮ, ᱢᱮᱱᱠᱷᱟᱱ ᱢᱤᱫᱴᱮᱡ ᱟᱸᱥ, ᱠᱩᱥᱤ ᱟᱨ ᱨᱟᱹᱥᱠᱟᱹ ᱱᱚᱣᱟ ᱢᱮᱱᱟᱜ ᱛᱟᱵᱚᱱᱟ ᱡᱮ ᱟᱵᱚ ᱫᱚ ᱡᱟᱭᱡᱩᱜᱽ ᱡᱤᱭᱚᱱ ᱨᱮ ᱢᱤᱫ ᱫᱤᱱ ᱵᱚᱱ ᱵᱚᱞᱚᱜᱼᱟ᱾ ᱚᱠᱟ ᱨᱮᱫᱚ ᱜᱩᱡᱩᱜ ᱵᱟᱹᱱᱩᱜᱼᱟ, ᱚᱠᱟ ᱨᱮᱫᱚ ᱢᱮᱫ ᱫᱟᱜ ᱵᱟᱹᱱᱩᱜᱼᱟ, ᱚᱠᱟ ᱨᱮᱫᱚ ᱨᱩᱣᱟᱹ ᱦᱟᱹᱥᱩ ᱵᱟᱹᱱᱩᱜ᱾ ᱛᱟᱠ ᱛᱟᱠ ᱨᱮ ᱚᱱᱟ ᱦᱩᱫᱤᱥ ᱠᱟᱛᱮ ᱟᱹᱰᱤ ᱛᱮ ᱟᱹᱰᱤ ᱠᱩᱥᱤ ᱟᱨ ᱨᱟᱹᱥᱠᱟᱹᱧ ᱟᱹᱭᱠᱟᱹᱣᱟ᱾ ᱚᱦᱚᱧ ᱢᱮᱱ ᱠᱮᱭᱟ ᱟᱯᱮ ᱛᱤᱱᱟᱹᱜ ᱠᱩᱥᱤ ᱟᱨ ᱨᱟᱹᱥᱠᱟᱹ ᱯᱮ ᱟᱹᱭᱠᱟᱹᱣᱟ ᱥᱮ ᱵᱟᱯᱮ ᱟᱹᱭᱠᱟᱹᱣᱟ, ᱤᱧ ᱫᱚ ᱟᱹᱰᱤ ᱛᱮ ᱟᱹᱰᱤ ᱠᱩᱥᱤ ᱟᱨ ᱨᱟᱹᱥᱠᱟᱹᱧ ᱟᱹᱭᱠᱟᱹᱣᱟ᱾ ᱛᱮᱦᱮᱧ ᱡᱩᱫᱤ ᱫᱩᱠ ᱨᱮ ᱢᱮᱱᱟᱢ, ᱚᱦᱚᱧ ᱢᱮᱱ ᱠᱮᱭᱟ ᱟᱯᱮᱭᱟᱜ ᱡᱤᱵᱚᱱ ᱛᱮᱦᱮᱧ ᱪᱮᱫ ᱞᱮᱠᱟ ᱢᱮᱱᱟᱜᱼᱟ᱾ ᱚᱦᱚᱧ ᱢᱮᱱ ᱠᱮᱭᱟ, ᱦᱩᱭ ᱫᱟᱲᱮᱭᱟᱜᱼᱟ ᱯᱟᱥᱮᱡ ᱟᱹᱰᱤ ᱟᱭᱢᱟ ᱦᱚᱲ ᱫᱚ ᱛᱤᱨᱮ ᱤᱥᱨᱟᱭᱮᱞ ᱠᱚᱭ ᱜᱚᱜ ᱟᱫ ᱠᱚ ᱛᱟᱦᱮᱸ ᱠᱟᱱᱟ ᱢᱤᱫᱴᱮᱡ ᱵᱟᱵᱟᱧᱪᱟᱣᱤᱡ ᱤᱧ ᱠᱩᱞᱮᱭᱟ᱾ ᱦᱩᱭ ᱫᱟᱲᱮᱭᱟᱜᱼᱟ ᱯᱟᱥᱮᱡ ᱟᱹᱰᱤ ᱩᱛᱟᱹᱨ ᱦᱚᱲ ᱫᱚ ᱠᱚ ᱟᱥ ᱪᱷᱩᱴᱟᱹᱣ ᱪᱟᱵᱟᱭᱮᱱᱟ᱾ ᱚᱠᱚ ᱵᱟᱲᱟᱭ ᱪᱚᱭ ᱤᱥᱚᱨ ᱵᱟᱵᱟ, ᱦᱤᱡᱩᱜ ᱪᱚᱭ ᱵᱟᱝ ᱪᱚᱭ, ᱠᱩᱞᱤ ᱪᱚᱭ ᱵᱟᱝ ᱪᱚᱭ ᱵᱟᱵᱟᱧᱪᱟᱣᱤᱡ᱾ ᱢᱮᱱᱠᱷᱟᱱ ᱤᱥᱚᱨ ᱫᱚ ᱚᱠᱟ ᱟᱡ ᱮ ᱜᱚᱜ, ᱚᱱᱟ ᱠᱟᱛᱷᱟ ᱫᱚᱭ ᱯᱩᱨᱟᱹᱣ ᱜᱮᱭᱟ᱾ ᱤᱥᱚᱨ ᱫᱚ ᱢᱟᱱᱣᱟ ᱫᱚᱭ ᱵᱟᱝ ᱠᱟᱱᱟ, ᱤᱥᱚᱨ ᱫᱚ ᱤᱥᱚᱨ ᱠᱟᱱᱟ᱾ ᱯᱨᱚᱵᱷᱩ ᱡᱤᱥᱩ ᱢᱟᱹᱥᱤ ᱢᱮᱱᱫᱟ, "ᱥᱮᱨᱢᱟ ᱟᱨ ᱚᱛ ᱫᱚ ᱴᱟᱞᱟᱜᱼᱟ, ᱢᱮᱱᱠᱷᱟᱱ ᱤᱧᱟᱹᱜ ᱠᱟᱛᱷᱟ ᱫᱚ ᱢᱤᱫ ᱴᱩᱰᱟᱹᱜ ᱦᱚᱸ ᱵᱟᱝ ᱦᱟᱱᱛᱮ ᱱᱟᱛᱮᱜᱼᱟ᱾" ᱦᱟᱞᱮᱞᱩᱭᱟ᱾ ᱤᱥᱚᱨ ᱵᱟᱵᱟ ᱚᱠᱟᱭ ᱨᱚᱲ, ᱚᱱᱟ ᱫᱚᱭ ᱯᱩᱨᱟᱹᱣᱟ᱾ ᱟᱨ ᱯᱩᱨᱟᱹᱣ ᱟᱠᱟᱫᱟᱭ, ᱟᱨ ᱦᱤᱡᱩᱜ ᱠᱟᱱ ᱫᱤᱱ ᱨᱮᱦᱚᱸᱭ ᱯᱩᱨᱟᱹᱣᱟ᱾ ᱟᱥ ᱪᱷᱩᱴᱟᱹᱣ ᱟᱠᱟᱱ ᱠᱟᱱ ᱠᱷᱟᱱᱮᱢ, ᱛᱮᱦᱮᱧ ᱱᱚᱰᱮ ᱛᱤᱸᱜᱩ ᱠᱟᱛᱮ ᱱᱚᱣᱟᱧ ᱩᱥᱠᱩᱨᱮᱫ ᱵᱚᱱᱟ ᱡᱮ ᱟᱞᱚᱯᱮ ᱟᱥ ᱪᱷᱩᱴᱟᱹᱜ ᱛᱟᱵᱚᱱᱟ᱾ ᱮᱱᱛᱮ ᱤᱥᱚᱨ ᱫᱚ ᱢᱟᱱᱣᱟ ᱫᱚᱭ ᱵᱟᱝ ᱠᱟᱱᱟ, ᱤᱥᱚᱨ ᱫᱚ ᱤᱥᱚᱨ ᱠᱟᱱᱟ᱾ ᱤᱥᱚᱨ ᱫᱚ ᱚᱠᱟᱭ ᱜᱚᱜ, ᱚᱱᱟ ᱠᱟᱛᱷᱟᱭ ᱯᱩᱨᱟᱹᱣ ᱜᱮᱭᱟ, ᱟᱨ ᱢᱤᱫ ᱫᱤᱱ ᱦᱤᱞᱳᱜ ᱚᱱᱟ ᱯᱩᱨᱟᱹᱣ ᱫᱚᱭ ᱯᱩᱨᱟᱹᱣ ᱜᱮᱭᱟ᱾ ᱟᱢᱮᱱ᱾ ᱢᱤᱫ ᱫᱚᱢ ᱟᱜ ᱜᱷᱚᱴᱱᱟ ᱠᱟᱱᱟ, ᱤᱧ ᱵᱟᱵᱟ ᱮ ᱦᱚᱦᱚ ᱟᱹᱫᱤᱧᱟ, ᱟᱨ ᱦᱚᱦᱚ ᱠᱟᱛᱮ ᱢᱤᱛᱟᱹᱧ ᱠᱟᱱᱟ, "ᱵᱟᱹᱵᱩ, ᱤᱭᱟᱹ ᱪᱟᱞᱟᱜ ᱦᱩᱭᱩᱜ ᱛᱟᱢᱟ, ᱠᱟᱭᱨᱟᱵᱟᱹᱱᱤ ᱪᱟᱞᱟᱜ ᱦᱩᱭᱩᱜ ᱛᱟᱢᱟ᱾" ᱟᱫᱚ ᱴᱷᱤᱠ ᱜᱮᱭᱟ, ᱪᱟᱞᱟᱜ ᱟᱹᱧ, ᱠᱟᱭᱨᱟᱵᱟᱹᱱᱤ ᱪᱟᱞᱟᱜ ᱦᱩᱭᱩᱜ ᱛᱟᱢᱟ᱾ ᱟᱫᱚ ᱢᱤᱛᱟᱹᱧ ᱠᱟᱱᱟ, "ᱛᱟᱲᱟᱢ ᱛᱮ ᱪᱟᱞᱟᱜ ᱦᱩᱭᱩᱜᱼᱟ᱾" ᱟᱫᱚ ᱟᱹᱰᱤ ᱛᱮᱫ ᱟᱹᱰᱤ ᱟᱸᱴᱤᱧ ᱤᱭᱟᱹ ᱜᱚᱫ ᱮᱱᱟᱹᱧ, ᱢᱚᱛᱞᱚᱵ ᱢᱤᱫ ᱫᱚ ᱠᱟᱭᱨᱟᱵᱟᱹᱱᱤ 12 ᱠᱤᱞᱳᱢᱤᱴᱟᱨ ᱛᱟᱲᱟᱢ ᱛᱮ ᱠᱩᱞᱤᱧ ᱠᱟᱱᱟ᱾ ᱚᱲᱟᱜ ᱨᱮ ᱥᱟᱭᱠᱮᱞ ᱢᱮᱱᱟᱜᱼᱟ, ᱢᱮᱱᱠᱷᱟᱱ ᱪᱮᱫᱟᱜ ᱠᱩᱞᱤᱧ ᱠᱟᱱᱟ ᱛᱟᱲᱟᱢ ᱛᱮᱫᱚ? ᱟᱫᱚᱧ ᱢᱮᱛᱟᱭ ᱠᱟᱱᱟ, "ᱵᱟᱵᱟ, ᱛᱟᱲᱟᱢ ᱛᱮ ᱪᱟᱞᱟᱜ ᱦᱩᱭᱩᱜᱼᱟ?" ᱛᱷᱚᱲᱟ ᱟᱥᱠᱮᱛ ᱧᱚᱜ ᱜᱤᱧ ᱟᱹᱭᱠᱟᱹᱣ ᱠᱮᱫᱟ, ᱛᱟᱲᱟᱢ ᱛᱮ ᱪᱟᱞᱟᱜ ᱦᱩᱭᱩᱜᱼᱟ ᱩᱱᱟᱹᱜ ᱥᱟᱺᱜᱤᱧ? ᱟᱫᱚᱭ ᱢᱮᱱᱫᱟ, "ᱦᱮᱸ, ᱛᱟᱲᱟᱢ ᱛᱮᱜᱮ᱾" ᱟᱫᱚᱧ ᱢᱮᱛᱟᱭ ᱠᱟᱱᱟ, "ᱪᱮᱫᱟᱜ?" ᱟᱫᱚᱭ ᱢᱮᱱᱫᱟ, "ᱜᱟᱹᱰᱤ ᱟᱹᱜᱩᱭ ᱦᱩᱭᱩᱜᱼᱟ᱾" "ᱪᱮᱫ ᱜᱟᱹᱰᱤ?" "Motor cycle." "ᱚᱠᱚᱭᱟᱜ?" ᱟᱫᱚᱭ ᱢᱮᱱᱫᱟ, "ᱟᱵᱚᱣᱟᱜ ᱜᱮ᱾" "ᱟᱵᱚᱣᱟᱜ ᱢᱟᱱᱮ?" "ᱵᱟᱝ, ᱠᱤᱨᱤᱧ ᱟᱠᱟᱫᱟᱹᱧ᱾" ᱳ, ᱛᱤᱱᱟᱹᱜ ᱫᱤᱱ ᱠᱷᱚᱱ ᱟᱞᱮ ᱞᱮ ᱦᱩᱫᱤᱥᱮᱫ ᱠᱟᱱ ᱛᱟᱦᱮᱸᱫ, ᱡᱚᱛᱚ ᱢᱟᱦᱟᱥᱚᱭ ᱠᱚ ᱢᱚᱴᱚᱨ ᱥᱟᱭᱠᱮᱞ ᱠᱚ ᱦᱟᱛᱟᱣ ᱠᱮᱫᱟ, ᱤᱧ ᱵᱟᱵᱟ ᱫᱚ ᱛᱤᱥᱮ ᱦᱟᱛᱟᱣᱟ, ᱤᱧ ᱵᱟᱵᱟ ᱫᱚ ᱛᱤᱥᱮ ᱦᱟᱛᱟᱣᱟ, ᱚᱱᱟ ᱠᱚᱭᱚᱜ ᱦᱚᱨ ᱨᱮᱞᱮ ᱛᱟᱦᱮᱸ ᱠᱟᱱᱟ᱾ ᱢᱮᱱᱠᱷᱟᱱ ᱤᱧ ᱵᱟᱵᱟ ᱢᱟᱞᱮ ᱵᱚᱛᱚᱨᱟᱭ ᱠᱟᱱ ᱛᱟᱦᱮᱸᱫ, ᱚᱱᱟᱛᱮ ᱛᱤᱥ ᱦᱚᱸ ᱵᱟᱞᱮ ᱠᱩᱞᱤᱭᱮᱫᱮ ᱠᱟᱱᱟ, "ᱵᱟᱵᱟ, ᱟᱢ ᱢᱚᱴᱚᱨ ᱥᱟᱭᱠᱮᱞᱮᱢ ᱠᱤᱨᱤᱧᱟᱢ ᱥᱮ ᱵᱟᱢ ᱠᱤᱨᱤᱧᱟ?" ᱟᱨ ᱩᱱᱤ ᱦᱚᱸ ᱦᱟᱯᱮ ᱦᱟᱯᱮ ᱛᱮᱭ ᱠᱤᱨᱤᱧ ᱟᱠᱟᱫᱟ, ᱟᱨ ᱠᱤᱨᱤᱧ ᱠᱟᱛᱮ ᱟᱫᱚ ᱤᱧᱮ ᱠᱩᱞᱤᱧ ᱠᱟᱱᱟ, "ᱫᱩ ᱢᱚᱴᱚᱨ ᱥᱟᱭᱠᱮᱞ ᱟᱹᱜᱩᱭ ᱢᱮ᱾" ᱚᱦᱚᱧ ᱢᱮᱱ ᱠᱮᱭᱟ, ᱵᱟᱝ ᱫᱚᱧ ᱩᱰᱟᱹᱜ, ᱵᱟᱝ ᱫᱚ ᱫᱚᱱ ᱠᱚᱪᱚᱲ ᱠᱟᱛᱮᱧ ᱪᱟᱞᱟᱜ, ᱤᱧ ᱢᱟ ᱠᱩᱥᱤ ᱛᱮᱧ ᱪᱟᱯᱮ ᱵᱟᱲᱟᱭ ᱠᱟᱱ᱾ ᱦᱮᱸ, ᱤᱧ ᱵᱟᱵᱟ ᱥᱟᱢᱟᱝ ᱨᱮᱫᱚ ᱵᱟᱹᱧ ᱩᱫᱩᱜ ᱞᱮᱫᱟ ᱚᱱᱟ ᱡᱤᱱᱤᱥ ᱫᱚ, ᱮᱠᱫᱚᱢ ᱩᱱᱤ ᱚᱠᱟ ᱴᱷᱮᱡ ᱢᱮᱛᱟᱫᱤᱧ, "ᱪᱟᱞᱟᱜ ᱢᱮ, ᱜᱟᱹᱰᱤ ᱟᱹᱜᱩ ᱪᱟᱞᱟᱜ ᱢᱮ", ᱛᱤᱨᱮᱧ ᱵᱩᱡᱽ ᱧᱟᱢ ᱠᱮᱫᱟ, ᱛᱟᱲᱟᱢ ᱛᱮ ᱪᱟᱞᱟᱜ ᱮ ᱢᱮᱛᱟᱫᱤᱧ ᱛᱟᱦᱮᱸᱫ᱾ ᱢᱤᱫ ᱜᱷᱟᱹᱲᱤ ᱫᱚᱧ ᱦᱟᱫᱚᱥ ᱧᱚᱜ ᱞᱮᱱᱟ, ᱢᱮᱱᱠᱷᱟᱱ ᱛᱤᱨᱮ ᱢᱮᱛᱟᱫᱤᱧᱟ ᱜᱟᱹᱰᱤ ᱟᱹᱜᱩ ᱦᱩᱭᱩᱜᱼᱟ, ᱢᱚᱴᱚᱨ ᱥᱟᱭᱠᱮᱞ ᱟᱹᱜᱩ, ᱚᱱᱟ ᱦᱚᱸ ᱟᱵᱚᱣᱟᱜ, ᱟᱨᱮ ᱵᱟᱯ ᱨᱮ! ᱚᱸᱰᱮ ᱠᱷᱚᱱ ᱩᱰᱩᱠ ᱮᱱᱟ ᱟᱨ ᱮᱠᱫᱚᱢ ᱥᱟᱢᱱᱮ ᱥᱮᱫ ᱪᱟᱞᱟᱣ ᱠᱟᱛᱮ ᱫᱚ, ᱭᱮᱥ! ᱮᱠᱫᱚᱢ ᱤᱧ ᱫᱚ ᱮᱠᱫᱚᱢ ᱚᱱᱟ ᱫᱚᱫᱚᱱᱤᱧ ᱮᱦᱚᱵ ᱮᱱᱟ, ᱠᱩᱪᱩᱲᱤᱧ ᱮᱦᱚᱵ ᱮᱱᱟ᱾ ᱟᱨ 12 ᱠᱤᱞᱳᱢᱤᱴᱟᱨ ᱛᱤᱱ ᱨᱮ ᱱᱚᱸᱰᱮ ᱠᱷᱚᱱ ᱦᱟᱸᱰᱮᱧ ᱛᱤᱭᱟᱹᱜ ᱠᱮᱫᱟ, ᱵᱩᱡᱽ ᱜᱮ ᱵᱟᱹᱧ ᱧᱟᱢ ᱞᱮᱫᱟ᱾ ᱪᱮᱫᱟᱜ? ᱮᱱᱛᱮ ᱢᱤᱫᱴᱮᱡ ᱟᱸᱥ ᱛᱟᱦᱮᱸ ᱠᱟᱱᱟ, ᱢᱤᱫᱴᱮᱡ ᱟᱸᱥ ᱛᱟᱦᱮᱸ ᱠᱟᱱᱟ, ᱱᱚᱛᱮ ᱠᱷᱚᱡ ᱫᱚ ᱡᱟᱦᱟᱸ ᱞᱮᱠᱟ ᱜᱤᱧ ᱪᱟᱞᱟᱜ, ᱦᱟᱱᱛᱮ ᱠᱷᱚᱡ ᱫᱚ ᱢᱚᱴᱚᱨ ᱥᱟᱭᱠᱮᱞ ᱛᱮᱧ ᱦᱤᱡᱩᱜᱼᱟ᱾ ᱦᱮᱸ? ᱛᱚᱵᱮ ᱚᱱᱮ ᱚᱱᱟ ᱟᱸᱥ ᱨᱮ ᱚᱠᱟ ᱨᱟᱹᱥᱠᱟᱹ ᱩᱱ ᱦᱤᱞᱳᱜ ᱤᱧ ᱟᱴᱠᱟᱨ ᱠᱮᱫ, ᱟᱵᱚ ᱦᱚᱸ ᱚᱱᱮ ᱚᱱᱠᱟ ᱜᱮ ᱚᱠᱟᱴᱟᱜ ᱟᱸᱥ ᱤᱥᱚᱨ ᱵᱟᱵᱟᱭ ᱮᱢ ᱟᱠᱟᱫ ᱵᱚᱱ, ᱚᱱᱟ ᱨᱮ ᱡᱮᱢᱚᱱ ᱵᱚᱱ ᱨᱟᱹᱥᱠᱟᱹᱜ᱾ ᱴᱷᱤᱠ ᱜᱮᱭᱟ ᱥᱚᱭᱛᱟᱱ, ᱱᱚᱣᱟ ᱫᱷᱟᱹᱨᱛᱤ ᱨᱮᱫᱚᱢ ᱡᱟᱦᱟᱸ ᱞᱮᱠᱟ ᱜᱮ ᱤᱧᱟᱹᱜ ᱡᱤᱵᱚᱱ ᱨᱮ ᱠᱚᱪᱞᱚᱱᱮᱢ ᱟᱹᱜᱩᱭᱟ, ᱟᱨᱮᱢ ᱡᱟᱦᱟᱱᱟᱜ ᱮᱢ ᱟᱹᱜᱩᱭ, ᱴᱷᱤᱠ ᱜᱮᱭᱟ᱾ ᱡᱮᱭᱥᱮ ᱩᱱᱤ ᱟᱹᱭᱩᱵᱟᱜ, ᱡᱚᱵᱟᱜ ᱡᱤᱵᱚᱱ ᱨᱮᱦᱚᱸ ᱪᱮᱫ ᱞᱮᱠᱟ ᱠᱚᱪᱞᱚᱱᱮ ᱟᱹᱜᱩ ᱠᱮᱫᱟ, ᱦᱮᱸ ᱥᱮ ᱵᱟᱝ? ᱟᱭᱢᱟ ᱨᱚᱠᱚᱢ, ᱟᱭᱢᱟ ᱫᱚᱢ ᱤᱥᱚᱨ ᱨᱮᱱ ᱦᱚᱲ ᱴᱷᱮᱡ ᱥᱚᱭᱛᱟᱱ ᱵᱟᱹᱲᱤᱡᱟᱜ ᱠᱚ, ᱠᱚᱪᱞᱚᱱᱟᱜ ᱠᱚ ᱟᱹᱜᱩᱭ᱾ ᱢᱮᱱᱠᱷᱟᱱ ᱮᱱ ᱨᱮᱦᱚᱸ ᱟᱵᱚ ᱚᱱᱟ ᱟᱸᱥ ᱟᱨ ᱵᱷᱚᱨᱥᱟ ᱨᱮᱵᱚᱱ ᱦᱩᱞᱟᱹᱥ ᱟᱨ ᱵᱚᱱ ᱨᱟᱹᱥᱠᱟᱹᱜᱼᱟ, ᱚᱠᱟᱴᱟᱜ ᱫᱚ ᱤᱥᱚᱨ ᱵᱟᱵᱟ ᱟᱵᱚᱭ ᱮᱢ ᱟᱠᱟᱫ ᱵᱚᱱ ᱡᱤᱥᱩ ᱢᱟᱹᱥᱤ ᱨᱮ᱾ ᱪᱮᱫ ᱮ ᱢᱮᱱ ᱟᱠᱟᱫ ᱯᱮᱭᱟ? ᱪᱮᱫ ᱮ ᱢᱮᱱ ᱟᱠᱟᱫ ᱵᱚᱱᱟ? ᱢᱤᱫ ᱫᱤᱱ ᱦᱤᱞᱳᱜ ᱩᱱᱤ ᱫᱚ ᱡᱚᱛᱚᱣᱟᱜ ᱮ ᱱᱟᱣᱟᱭᱟ᱾ ᱦᱟᱞᱮᱞᱩᱭᱟ! ᱩᱱᱤ ᱫᱚ ᱢᱤᱫ ᱫᱤᱱ ᱦᱤᱞᱳᱜ ᱡᱚᱛᱚᱣᱟᱜ ᱮ ᱱᱟᱣᱟᱭᱟ᱾ ᱟᱫᱚ ᱚᱦᱚᱧ ᱢᱮᱱ ᱠᱮᱭᱟ ᱵᱟᱝ ᱫᱚ ᱱᱚᱣᱟ ᱫᱷᱟᱹᱨᱛᱤ ᱜᱮ ᱱᱟᱣᱟ ᱨᱩᱣᱟᱹᱲ, ᱵᱟᱝ ᱫᱚ ᱥᱟᱹᱨᱤ ᱜᱮ ᱱᱟᱣᱟ ᱫᱷᱟᱹᱨᱛᱤ, ᱪᱮᱫ ᱚᱠᱟ ᱞᱮᱠᱟ ᱪᱚ, ᱚᱱᱟ ᱫᱚ ᱚᱦᱚᱧ ᱢᱮᱱ ᱠᱮᱭᱟ᱾ ᱢᱮᱱᱠᱷᱟᱱ ᱱᱤᱱᱟᱹᱜ ᱫᱚᱧ ᱵᱟᱰᱟᱭᱟ ᱡᱮ ᱩᱱ ᱦᱤᱞᱳᱜ ᱫᱚ ᱟᱨ ᱵᱟᱹᱲᱤᱡᱟᱜ ᱫᱚ ᱵᱟᱝ ᱛᱟᱦᱮᱱᱟ᱾ ᱩᱱ ᱦᱤᱞᱳᱜ ᱫᱚ ᱟᱨ ᱨᱟᱜ ᱡᱚᱝ ᱫᱚ ᱵᱟᱝ ᱛᱟᱦᱮᱱᱟ᱾ ᱩᱱ ᱦᱤᱞᱳᱜ ᱫᱚ ᱪᱮᱫ ᱦᱚᱸ ᱢᱩᱥᱠᱤᱞᱟᱜ ᱫᱚ ᱵᱟᱝ ᱛᱟᱦᱮᱱᱟ᱾ ᱱᱚᱣᱟ ᱢᱮᱱ ᱠᱟᱛᱮ ᱡᱮᱢᱚᱱ ᱵᱚᱱ ᱠᱩᱥᱤ ᱟᱨ ᱵᱚᱱ ᱨᱟᱹᱥᱠᱟᱹᱜ᱾ ᱢᱮᱱᱠᱷᱟᱱ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱪᱟᱦᱮ ᱡᱤᱥᱩ ᱢᱟᱹᱥᱤ ᱦᱤᱡᱩᱜ, ᱢᱟᱱ ᱞᱤᱭᱟ ᱟᱵᱚ ᱡᱤᱣᱮᱫ ᱛᱟᱦᱮᱱ ᱨᱮ ᱡᱤᱥᱩ ᱢᱟᱹᱥᱤ ᱦᱮᱡ ᱞᱮᱱᱠᱷᱟᱱ ᱢᱟ ᱟᱹᱰᱤ ᱢᱚᱡᱽ᱾ ᱮᱱᱛᱮ ᱵᱟᱭᱵᱮᱞ ᱮ ᱢᱮᱱ ᱮᱫᱟ, ᱡᱩᱫᱤ ᱟᱵᱚ ᱡᱤᱣᱮᱫ ᱛᱟᱦᱮᱱ ᱨᱮ ᱡᱤᱥᱩ ᱢᱟᱹᱥᱤ ᱨᱮ ᱡᱩᱫᱤ ᱦᱮᱡ ᱞᱮᱱᱠᱷᱟᱱ ᱥᱮᱨᱢᱟ ᱨᱮ ᱦᱤᱡᱩᱜᱼᱟ, ᱨᱤᱢᱤᱞ ᱨᱮ ᱦᱤᱡᱩᱜᱼᱟ, ᱟᱨ ᱛᱤᱱᱟᱹᱜ ᱢᱟᱹᱥᱤ ᱨᱮᱠᱚ ᱜᱚᱡ ᱟᱠᱟᱱ ᱩᱱᱠᱩ ᱫᱚᱠᱚ ᱡᱤᱣᱮᱫ ᱵᱮᱨᱮᱫᱚᱜᱼᱟ, ᱟᱨ ᱡᱟᱦᱟᱸᱭ ᱡᱤᱣᱮᱫ ᱢᱮᱱᱟᱜ ᱵᱚᱱ ᱟᱵᱚ ᱫᱚᱵᱚᱱ ᱵᱚᱫᱚᱞᱚᱜᱼᱟ ᱟᱨ ᱩᱱᱤ ᱥᱟᱶ ᱥᱮᱨᱢᱟ ᱛᱮᱵᱚᱱ ᱨᱟᱠᱟᱵᱚᱜᱼᱟ᱾ ᱱᱚᱣᱟ ᱠᱟᱛᱷᱟ ᱵᱟᱭᱵᱮᱞ ᱮ ᱢᱮᱱᱮᱫ ᱠᱟᱱᱟ᱾ ᱢᱮᱱᱠᱷᱟᱱ ᱟᱵᱚ ᱡᱤᱣᱮᱫ ᱛᱟᱦᱮᱱ ᱨᱮ ᱡᱩᱫᱤ ᱵᱟᱭ ᱦᱤᱡᱩᱜ, ᱮᱱ ᱨᱮᱦᱚᱸ ᱢᱤᱫ ᱫᱤᱱ ᱫᱚᱭ ᱪᱤᱠᱟᱹᱜᱼᱟᱭ? ᱦᱤᱡᱩᱜ ᱜᱮᱭᱟᱭ᱾ ᱚᱱᱟ ᱟᱸᱥ ᱨᱮ ᱡᱮᱢᱚᱱ ᱟᱵᱚ ᱵᱚᱱ ᱠᱩᱥᱤ ᱟᱨ ᱵᱚᱱ ᱨᱟᱹᱥᱠᱟᱹᱜ᱾ ᱛᱚᱵᱮ ᱢᱮᱱᱠᱷᱟᱱ ᱛᱤᱱᱟᱹᱜ ᱫᱤᱱ ᱱᱚᱣᱟ ᱫᱷᱟᱹᱨᱛᱤ ᱨᱮᱵᱚᱱ ᱛᱟᱦᱮᱱ, ᱩᱱᱟᱹᱜ ᱫᱤᱱ ᱞᱟᱹᱜᱤᱫ ᱪᱮᱠᱟ ᱠᱚᱭᱚᱜ ᱦᱚᱨ ᱢᱚᱛᱚ ᱨᱮᱜᱮ ᱵᱚᱱ ᱛᱟᱦᱮᱱᱟ ᱩᱱᱤ? ᱪᱮᱠᱟ ᱮᱠᱮᱱ ᱱᱚᱣᱟ ᱢᱮᱱ ᱞᱟᱹᱜᱤᱫ ᱵᱚᱱ ᱛᱟᱦᱮᱱᱟ, "ᱮ ᱯᱨᱚᱵᱷᱩ ᱦᱤᱡᱩᱜ ᱢᱮ, ᱮ ᱯᱨᱚᱵᱷᱩ ᱦᱤᱡᱩᱜ ᱢᱮ"? ᱵᱟᱝ, ᱚᱱᱟ ᱢᱚᱛᱚ ᱞᱟᱹᱜᱤᱫ ᱫᱚ ᱵᱟᱝ᱾ ᱱᱚᱣᱟ ᱫᱷᱟᱹᱨᱛᱤ ᱨᱮ ᱠᱟᱹᱢᱤ ᱞᱟᱹᱜᱤᱫ ᱤᱥᱚᱨ ᱵᱟᱵᱟ ᱟᱵᱚᱭ ᱫᱚᱦᱚ ᱟᱠᱟᱫ ᱵᱚᱱᱟ᱾ ᱛᱤᱱ ᱫᱷᱟᱹᱵᱤᱡ ᱩᱱᱤ ᱵᱟᱭ ᱦᱤᱡᱩᱜ, ᱩᱱ ᱫᱷᱟᱹᱵᱤᱡ ᱟᱵᱚ ᱫᱚ ᱢᱟᱨᱥᱟᱞ ᱵᱮᱱᱟᱜ ᱞᱟᱹᱜᱤᱫ ᱱᱚᱣᱟ ᱫᱷᱟᱹᱨᱛᱤ ᱨᱮᱭ ᱫᱚᱦᱚ ᱟᱠᱟᱫ ᱵᱚᱱᱟ᱾ ᱛᱤᱱ ᱫᱷᱟᱹᱵᱤᱡ ᱩᱱᱤ ᱟᱹᱣᱨᱤ ᱦᱤᱡᱩᱜ, ᱩᱱ ᱫᱷᱟᱹᱵᱤᱡ ᱩᱱᱤ ᱫᱚ ᱟᱵᱚ ᱜᱚᱦᱟ ᱵᱮᱱᱟᱜ ᱞᱟᱹᱜᱤᱫ ᱮ ᱫᱚᱦᱚ ᱟᱠᱟᱫ ᱵᱚᱱᱟ᱾ ᱢᱤᱫᱴᱮᱡ ᱵᱷᱟᱹᱜᱤᱭᱟᱜ ᱡᱤᱱᱤᱥ ᱡᱩᱫᱤ ᱟᱢᱮᱢ ᱧᱟᱢ ᱠᱮᱫ, ᱪᱮᱫᱟᱜ ᱢᱚᱴᱚᱨ ᱥᱟᱭᱠᱮᱞ ᱨᱮᱱᱟᱜ ᱠᱟᱛᱷᱟᱧ ᱞᱟᱹᱭᱟᱫ ᱯᱮᱭᱟ? ᱮᱱᱛᱮ ᱩᱱ ᱦᱤᱞᱳᱜ ᱟᱹᱰᱤ ᱟᱸᱴᱤᱧ ᱠᱩᱥᱤᱭᱮᱱᱟ᱾ ᱦᱮᱸ, ᱦᱟᱞᱟᱝᱠᱤ ᱚᱱᱟ ᱢᱚᱴᱚᱨ ᱥᱟᱭᱠᱮᱞ ᱫᱚ ᱱᱤᱛᱚᱜ ᱥᱮᱭᱟᱭᱮᱱᱟ, ᱪᱟᱵᱟᱭᱮᱱᱟ, ᱠᱷᱚᱛᱚᱢᱮᱱᱟ, ᱟᱹᱰᱤ ᱵᱚᱪᱷᱚᱨ ᱨᱮᱱᱟᱝ ᱞᱟᱦᱟ ᱨᱮᱱᱟᱜ ᱠᱟᱛᱷᱟ ᱠᱟᱱᱟ᱾ ᱨᱟᱡᱽᱫᱩᱛ ᱢᱚᱴᱚᱨ ᱥᱟᱭᱠᱮᱞ ᱚᱱᱟ ᱡᱟᱢᱟᱱᱟ ᱨᱮ ᱛᱟᱦᱮᱸ ᱠᱟᱱᱟ᱾ ᱱᱤᱛᱚᱜ ᱫᱚ ᱚᱠᱟ ᱨᱮᱦᱚᱸ ᱨᱟᱡᱽᱫᱩᱛ ᱢᱚᱴᱚᱨ ᱥᱟᱭᱠᱮᱞ ᱫᱚ ᱵᱟᱢ, ᱟᱨ ᱯᱟᱥᱮᱡ ᱡᱟᱦᱟᱸᱭ ᱯᱷᱨᱤ ᱛᱮ ᱮᱢᱟᱢ ᱨᱮᱦᱚᱸ ᱵᱟᱢ ᱪᱟᱞᱟᱣᱟ᱾ ᱚᱱᱟ ᱫᱚ ᱟᱹᱰᱤ ᱛᱮ ᱟᱹᱰᱤ ᱫᱚᱥᱨᱟ ᱜᱟᱹᱰᱤ ᱛᱟᱦᱮᱸ ᱠᱟᱱᱟ, ᱮᱠᱫᱚᱢ ᱥᱮᱭᱟᱭᱮᱱᱟ ᱚᱱᱟ ᱫᱚ᱾ ᱢᱮᱱᱠᱷᱟᱱ ᱮᱱ ᱨᱮᱦᱚᱸ ᱚᱱᱟᱧ ᱫᱤᱥᱟᱹᱭᱮᱫᱟ ᱟᱨᱤᱧ ᱠᱩᱥᱤᱜ ᱟᱨᱤᱧ ᱨᱟᱹᱥᱠᱟᱹᱜ ᱠᱟᱱᱟ᱾ ᱦᱮᱸ, ᱢᱮᱱᱠᱷᱟᱱ ᱤᱥᱚᱨ ᱵᱟᱵᱟ ᱢᱟ ᱟᱵᱚ ᱚᱱᱟ ᱥᱟᱹᱨᱤ ᱠᱩᱥᱤ ᱟᱨ ᱨᱟᱹᱥᱠᱟᱹ ᱡᱟᱭᱡᱩᱜᱽ ᱡᱤᱭᱚᱱ ᱵᱟᱵᱚᱫ ᱛᱮ, ᱟᱢ ᱴᱷᱮᱱ ᱡᱩᱫᱤ ᱠᱩᱥᱤ ᱨᱮᱱᱟᱜ ᱠᱷᱚᱵᱚᱨ ᱢᱮᱱᱟᱜ ᱛᱟᱢ ᱠᱷᱟᱱ, ᱩᱠᱩᱭᱟᱢ? ᱯᱤᱴᱷᱟᱹ ᱞᱟᱹᱰᱩ ᱫᱚᱢ ᱩᱠᱩ ᱫᱟᱲᱮᱭᱟᱜᱼᱟ, ᱦᱮᱸ ᱥᱮ ᱵᱟᱝ? ᱯᱤᱴᱷᱟᱹ ᱫᱚ ᱯᱟᱥᱴᱚᱨ ᱥᱩᱥᱤᱞ ᱦᱚᱸᱭ ᱦᱮᱡ ᱟᱠᱟᱱᱟ, ᱦᱟᱯᱳᱭ, ᱩᱠᱩᱭ ᱛᱟᱵᱚᱱ ᱯᱮ, ᱩᱠᱩᱭ ᱛᱟᱵᱚᱱ, ᱟᱞᱚ ᱯᱮ, ᱵᱟᱝ, ᱵᱟᱯᱮ ᱚᱱᱠᱟᱭᱟ, ᱵᱟᱰᱟᱭ ᱜᱮ᱾ ᱢᱮᱱᱠᱷᱟᱱ ᱢᱤᱫ ᱵᱟᱨ ᱡᱤᱱᱤᱥ ᱫᱚᱢ ᱩᱠᱩ ᱫᱟᱲᱮᱭᱟᱜᱼᱟ, ᱢᱮᱱᱠᱷᱟᱱ ᱟᱢ ᱴᱷᱮᱱ ᱡᱩᱫᱤ ᱵᱷᱟᱹᱜᱤ ᱠᱷᱚᱵᱚᱨ ᱢᱮᱱᱟᱜᱼᱟ, ᱟᱢ ᱩᱠᱩᱭᱟ? ᱵᱟᱢ ᱩᱠᱩᱭᱟ᱾ ᱛᱤᱱ ᱫᱷᱟᱹᱵᱤᱡ ᱱᱚᱣᱟ ᱫᱷᱟᱹᱨᱛᱤ ᱨᱮᱵᱚᱱ ᱛᱟᱦᱮᱱ, ᱩᱱ ᱫᱷᱟᱹᱵᱤᱡ ᱤᱥᱚᱨᱟᱜ ᱜᱚᱦᱟ ᱡᱮᱢᱚᱱ ᱵᱚᱱ ᱮᱢ᱾ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱠᱟᱱᱟᱭ, ᱚᱱᱟ ᱡᱮᱢᱚᱱ ᱜᱚᱦᱟ ᱵᱚᱱ ᱮᱢ᱾ ᱡᱟᱦᱟᱸ ᱛᱤᱥ ᱦᱤᱞᱳᱜ ᱜᱮ ᱯᱨᱚᱵᱷᱩ ᱠᱤᱫᱩᱜ ᱵᱚᱱ ᱦᱟᱛᱟᱣᱮᱫ ᱠᱟᱱ, ᱚᱱᱟ ᱠᱟᱛᱷᱟ ᱵᱚᱱ ᱫᱤᱥᱟᱹ ᱨᱩᱣᱟᱹᱲ ᱮᱫᱟ, ᱦᱮᱸ ᱥᱮ ᱵᱟᱝ? ᱯᱨᱚᱵᱷᱩ ᱡᱤᱥᱩ ᱢᱟᱹᱥᱤ ᱨᱩᱴᱤ ᱦᱟᱛᱟᱣ ᱠᱮᱫᱟ ᱟᱨ ᱠᱩᱴᱨᱟᱹ ᱠᱟᱛᱮ ᱟᱡ ᱨᱮᱱ ᱪᱮᱞᱟᱭ ᱮᱢᱟᱫ ᱠᱚᱣᱟ ᱟᱨᱮ ᱢᱮᱛᱟᱫ ᱠᱚᱣᱟ, "ᱱᱚᱣᱟ ᱫᱚ ᱤᱧᱟᱹᱜ ᱦᱚᱲᱢᱚ ᱠᱟᱱᱟ, ᱟᱯᱮ ᱞᱟᱹᱜᱤᱫ ᱤᱧ ᱮᱢᱮᱫ ᱠᱟᱱ᱾ ᱤᱧ ᱫᱤᱥᱟᱹᱭᱤᱧ ᱨᱮ ᱱᱚᱣᱟ ᱪᱤᱠᱟᱭ ᱯᱮ, do this in my remembrance." ᱦᱚᱧ ᱢᱮᱱ ᱠᱮᱭᱟ ᱥᱟᱱᱛᱟᱞᱤ ᱪᱮᱫ ᱵᱚᱱ ᱢᱮᱱᱟ? ᱤᱧ ᱫᱤᱥᱟᱹᱭᱤᱧ ᱞᱟᱹᱜᱤᱫ᱾ ᱦᱮᱸ, ᱪᱮᱫ ᱞᱮᱠᱟ? ᱛᱤᱱ ᱯᱤᱪᱷᱟᱹ ᱱᱚᱣᱟ ᱯᱮ ᱡᱚᱢ, ᱤᱧ ᱯᱮ ᱫᱤᱥᱟᱹᱭᱤᱧ᱾ ᱪᱮᱫ ᱯᱮ ᱫᱤᱥᱟᱹᱭᱤᱧ? ᱪᱮᱫᱟᱜ ᱯᱮ ᱫᱤᱥᱟᱹᱭᱤᱧᱟ? ᱤᱧᱟᱹᱜ ᱜᱩᱡᱩᱜ ᱯᱮ ᱫᱤᱥᱟᱹᱭ, ᱤᱧᱟᱹᱜ ᱢᱟᱭᱟᱝ ᱡᱚᱨᱚᱭᱮᱱ ᱚᱱᱟ ᱯᱮ ᱫᱤᱥᱟᱹᱭ᱾ ᱮᱱᱛᱮ ᱤᱧᱟᱹᱜ ᱜᱩᱡᱩᱜ ᱨᱮᱜᱮ ᱟᱯᱮᱭᱟᱜ ᱡᱤᱭᱚᱱ ᱢᱮᱱᱟᱜᱼᱟ᱾ ᱟᱨ ᱛᱤᱦᱤᱧ ᱟᱵᱚ ᱟᱰᱮ ᱯᱟᱥᱮ ᱨᱮ ᱛᱤᱱᱟᱹᱜ ᱦᱚᱲ ᱢᱮᱱᱟᱜ ᱠᱚᱣᱟ, ᱚᱠᱚᱭ ᱫᱚ ᱚᱱᱟ ᱡᱟᱭᱡᱩᱜᱽ ᱡᱤᱭᱚᱱ ᱵᱟᱠᱚ ᱧᱟᱢ ᱫᱟᱲᱮᱭᱟᱜ ᱠᱟᱱ᱾ ᱚᱠᱟ ᱠᱚᱱᱯᱷᱟᱨᱮᱱᱥ ᱛᱟᱦᱮᱸ ᱠᱟᱱ ᱦᱚᱞᱟ ᱢᱟᱦᱫᱮᱨ, ᱚᱸᱰᱮ ᱢᱤᱫᱴᱮᱡ ᱵᱟᱭᱵᱮᱞ ᱨᱮᱱᱟᱝ ᱱᱚᱣᱟ ᱠᱟᱛᱷᱟ ᱠᱚ ᱦᱟᱛᱟᱣ ᱟᱠᱟᱫ ᱛᱟᱦᱮᱸ ᱠᱟᱱᱟ ᱡᱮ ᱟᱯᱚᱥ ᱠᱟᱹᱢᱤ ᱚᱱᱟ ᱨᱮᱱᱟᱝ 4 ᱦᱟᱹᱴᱤᱧ 12 ᱠᱟᱹᱞᱤ ᱨᱮ ᱢᱮᱱ ᱮᱫᱟ, ᱥᱮᱨᱢᱟ ᱞᱟᱛᱟᱨ ᱟᱨ ᱢᱟᱱᱣᱟ ᱠᱚ ᱛᱟᱞᱟᱨᱮ ᱟᱨ ᱫᱚᱥᱨᱟ ᱧᱩᱛᱩᱢ ᱫᱚ ᱵᱟᱹᱱᱩᱜᱼᱟ, ᱮᱠᱮᱱ ᱢᱤᱫᱴᱮᱱ ᱧᱩᱛᱩᱢ ᱜᱮ ᱢᱮᱱᱟᱜᱼᱟ, ᱚᱠᱟᱛᱮ ᱢᱟᱱᱣᱟ ᱠᱚ ᱵᱟᱧᱪᱟᱣ ᱫᱟᱲᱮᱭᱟᱜᱼᱟ᱾ ᱟᱨ ᱚᱱᱟ ᱧᱩᱛᱩᱢ ᱫᱚ ᱪᱮᱫ ᱠᱟᱱᱟ? ᱡᱤᱥᱩ ᱢᱟᱹᱥᱤ᱾ ᱪᱮᱠᱟ ᱚᱱᱟ ᱨᱮᱱᱟᱝ ᱢᱟᱱᱮ ᱫᱚ ᱱᱚᱣᱟ ᱠᱟᱱᱟ, ᱚᱠᱚᱭ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱ, ᱩᱱᱠᱩ ᱫᱚ ᱡᱟᱭᱡᱩᱜᱽ ᱚᱱᱟ ᱢᱚᱨᱚᱱ ᱨᱮᱠᱚ ᱪᱟᱞᱟᱜ ᱠᱟᱱᱟ? ᱢᱚᱡᱽ ᱵᱟᱝ ᱟᱸᱡᱚᱢᱚᱜ ᱠᱟᱱᱟ, ᱢᱮᱱᱠᱷᱟᱱ ᱮᱱ ᱨᱮᱦᱚᱸ ᱥᱟᱹᱨᱤ ᱠᱟᱛᱷᱟ ᱫᱚ ᱚᱱᱟ ᱠᱟᱱ ᱜᱮᱭᱟ᱾ ᱚᱱᱟᱛᱮ ᱢᱤᱫᱴᱮᱡ ᱡᱤᱢᱢᱮᱫᱟᱨᱤ ᱮᱢ ᱟᱠᱟᱫ ᱵᱚᱱᱟ, ᱟᱵᱚ ᱡᱮᱢᱚᱱ ᱤᱥᱚᱨᱟᱜ ᱨᱟᱡᱽ ᱵᱟᱵᱚᱛ ᱱᱚᱣᱟ ᱫᱷᱟᱹᱨᱛᱤ ᱨᱮ ᱢᱟᱱᱣᱟ ᱠᱚᱵᱚᱱ ᱞᱟᱹᱭ ᱟᱠᱚ᱾ ᱛᱮᱦᱮᱧ ᱨᱟᱡᱽᱱᱤᱛᱤ ᱱᱮᱛᱟ, ᱚᱦᱚᱧ ᱢᱮᱱ ᱠᱮᱭᱟ ᱟᱯᱮᱭᱟᱜ ᱫᱤᱥᱚᱢ ᱨᱮᱫᱚ, ᱟᱞᱮᱭᱟᱜ ᱫᱤᱥᱚᱢ ᱨᱮᱫᱚ ᱨᱟᱡᱽᱱᱤᱛᱤ ᱱᱮᱛᱟ ᱮᱠᱫᱚᱢ ᱟᱠᱚᱣᱟᱜ ᱯᱟᱨᱴᱤ ᱵᱟᱵᱚᱛ, ᱟᱠᱚᱣᱟᱜ ᱯᱟᱨᱴᱤ ᱞᱟᱹᱜᱤᱫ ᱱᱚᱝᱠᱟ ᱠᱚ ᱯᱨᱚᱪᱟᱨᱟ, ᱱᱚᱝᱠᱟ ᱠᱚ ᱞᱟᱹᱭᱟ, ᱱᱚᱝᱠᱟ ᱠᱚ ᱜᱟᱞᱢᱟᱨᱟᱜᱼᱟ, ᱮᱠᱫᱚᱢ ᱟᱞᱮ ᱜᱮ ᱵᱷᱳᱴ ᱟᱞᱮ ᱯᱮ, ᱱᱚᱣᱟ ᱫᱚ ᱦᱟᱱᱟ ᱫᱚ ᱟᱭᱢᱟ ᱨᱚᱠᱚᱢ᱾ ᱢᱮᱱᱠᱷᱟᱱ ᱩᱱᱠᱩ ᱠᱚ ᱡᱤᱛᱟᱹᱣ ᱞᱮᱱᱠᱷᱟᱱ, ᱨᱟᱡᱽ ᱠᱚ ᱦᱟᱛᱟᱣ ᱨᱮᱦᱚᱸ ᱛᱤᱱᱟᱹᱜ ᱵᱚᱪᱷᱚᱨ ᱞᱟᱹᱜᱤᱫ? ᱮᱠᱮᱱ 5 ᱵᱚᱪᱷᱚᱨ ᱞᱟᱹᱜᱤᱫ᱾ 5 ᱵᱚᱪᱷᱚᱨ ᱵᱟᱫ ᱟᱨᱦᱚᱸ ᱵᱷᱳᱴ ᱦᱩᱭᱩᱜᱼᱟ᱾ ᱟᱨ 5 ᱵᱚᱪᱷᱚᱨ ᱵᱟᱫ ᱚᱠᱟ ᱫᱚᱠᱚ ᱡᱤᱛᱟᱹᱜᱼᱟ, ᱚᱠᱟ ᱫᱚᱠᱚ ᱦᱟᱨᱟᱜᱼᱟ᱾ ᱤᱱᱟᱹ 5 ᱵᱚᱪᱷᱚᱨ ᱞᱟᱹᱜᱤᱫ ᱜᱮ ᱱᱚᱝᱠᱟ ᱠᱚ ᱮᱠᱫᱚᱢ ᱠᱚ ᱜᱟᱞᱢᱟᱨᱟᱜᱼᱟ, ᱮᱠᱫᱚᱢ ᱡᱟᱭᱡᱩᱜᱽ ᱞᱟᱹᱜᱤᱫ ᱨᱟᱡᱽ ᱞᱟᱹᱜᱤᱫ ᱠᱚ ᱦᱤᱡᱩᱜ ᱠᱟᱱ ᱞᱮᱠᱟ᱾ ᱢᱮᱱᱠᱷᱟᱱ ᱟᱵᱚ ᱴᱷᱮᱡ ᱢᱟ ᱚᱱᱟ ᱠᱷᱚᱱ ᱦᱚᱸ ᱟᱨ ᱵᱟᱹᱲᱛᱤ ᱫᱟᱢᱟᱱᱟᱜ ᱡᱤᱱᱤᱥ ᱢᱮᱱᱟᱜ᱾ ᱚᱱᱟᱛᱮ ᱟᱵᱚ ᱦᱚᱸ ᱡᱮᱢᱚᱱ ᱵᱚᱱ ᱞᱟᱹᱭ, ᱠᱮᱴᱮᱡᱚᱜᱼᱟ ᱵᱚᱱ ᱢᱟᱹᱥᱤ ᱯᱟᱹᱛᱭᱟᱹᱣ ᱨᱮ᱾ ᱢᱟᱱᱣᱟ ᱡᱤᱭᱚᱱ ᱫᱚ ᱱᱚᱝᱠᱟ ᱠᱟᱱᱟ, ᱪᱮᱫ ᱞᱮᱠᱟ ᱢᱤᱫᱴᱮᱱ ᱢᱟᱱ ᱞᱤᱭᱟ ᱵᱟᱹᱴᱤ ᱛᱷᱟᱹᱨᱤ ᱜᱮ ᱵᱟᱢ ᱢᱟᱸᱡᱟᱣ ᱠᱷᱟᱡ, ᱡᱩᱫᱤᱢ ᱫᱚᱦᱚ ᱟᱠᱟᱫᱟ ᱚᱲᱟᱜ ᱨᱮ, ᱪᱮᱫ ᱦᱚᱸ ᱵᱟᱢ ᱪᱮᱠᱟᱭᱮᱫᱟ, ᱡᱟᱥᱴ ᱫᱚᱦᱚ ᱠᱟᱜ ᱢᱮ, ᱟᱞᱚᱢ ᱢᱟᱸᱡᱟᱣᱟ, ᱪᱮᱠᱟᱜᱼᱟ? ᱵᱟᱹᱭ ᱵᱟᱹᱭ ᱛᱮ ᱢᱟᱨᱮᱜᱼᱟ᱾ ᱵᱟᱹᱭ ᱵᱟᱹᱭ ᱛᱮ ᱪᱮᱠᱟᱜᱼᱟ? ᱫᱷᱩᱲᱤ ᱠᱚ, ᱞᱩᱯᱩᱫ ᱠᱚ, ᱟᱭᱢᱟ ᱡᱤᱱᱤᱥ ᱚᱱᱟᱨᱮ ᱦᱤᱡᱩᱜᱼᱟ᱾ ᱚᱱᱟᱛᱮ ᱫᱤᱱᱟᱹᱢ ᱦᱤᱞᱳᱜ ᱪᱮᱠᱟᱭ ᱦᱩᱭᱩᱜᱼᱟ? ᱥᱟᱯᱷᱟᱭ ᱦᱩᱭᱩᱜᱼᱟ᱾ ᱚᱱᱠᱟ ᱞᱮᱠᱟᱜᱮ ᱟᱵᱚᱣᱟᱜ ᱡᱤᱵᱚᱱ ᱨᱮᱦᱚᱸ ᱫᱤᱱᱟᱹᱢ ᱦᱤᱞᱳᱜ, ᱫᱤᱱᱟᱹᱢ ᱦᱤᱞᱳᱜ ᱡᱮᱢᱚᱱ ᱵᱤᱥᱣᱟᱹᱥ ᱨᱮ ᱟᱵᱚ ᱠᱮᱴᱮᱡᱚᱜ ᱞᱟᱹᱜᱤᱫ ᱡᱮᱢᱚᱱ ᱵᱚᱱ ᱞᱟᱦᱟᱜ᱾ ᱫᱩᱞᱟᱹᱲ ᱯᱨᱚᱵᱷᱩ, ᱨᱤᱢᱤᱞ ᱨᱮ ᱛᱤᱥᱮᱢ ᱦᱤᱡᱩᱜ? ᱠᱚᱭᱚᱜ ᱦᱚᱨ ᱢᱮ ᱠᱟᱱᱟᱞᱮ ᱟᱞᱮ ᱡᱚᱛᱚ ᱟᱢ ᱨᱮᱱ ᱦᱚᱲ᱾ ᱠᱚᱭᱚᱜ ᱦᱚᱨ ᱢᱮ ᱠᱟᱱᱟᱞᱮ ᱟᱞᱮ ᱡᱚᱛᱚ ᱟᱢ ᱨᱮᱱ ᱦᱚᱲ᱾ ᱡᱤᱥᱩ ᱫᱩᱞᱟᱹᱲ᱾